ᱡᱚᱦᱟᱨ ᱥᱟᱱᱟᱢ ᱠᱚᱜᱮ, ᱥᱟᱱᱛᱟᱲᱤ ᱥᱯᱮᱥᱟᱞ ᱠᱷᱚᱵᱚᱨ ᱟᱠᱷᱲᱟ ᱨᱮ ᱥᱟᱹᱜᱩᱱ ᱫᱟᱨᱟᱢ, ᱥᱟᱶᱨᱮ ᱢᱤᱱᱟᱹᱧ ᱟᱠᱟᱫᱤᱧᱟ ᱤᱧ ᱞᱚᱫᱚᱢ᱾ ᱧᱮᱞ ᱞᱮᱜᱮ ᱵᱚᱱ ᱦᱚᱲ ᱦᱚᱯᱚᱱ ᱥᱟᱞᱟᱜ ᱡᱚᱯᱲᱟᱣ ᱟᱠᱟᱱ ᱠᱷᱚᱵᱚᱨ ᱠᱚ᱾ ᱥᱮᱪᱮᱫ ᱟᱱᱟᱴ ᱠᱷᱟᱹᱛᱤᱨ ᱛᱮ ᱟᱹᱰᱤ ᱫᱷᱟᱣ ᱛᱤᱨᱞᱟᱹ ᱠᱚ ᱰᱟᱹᱱ ᱢᱮᱱ ᱠᱟᱛᱮ ᱠᱚ ᱜᱚᱡ ᱟᱠᱟᱫ ᱠᱚᱣᱟ, ᱥᱮ ᱱᱚᱣᱟ ᱜᱚᱡ ᱨᱮᱱᱟᱜ ᱜᱷᱚᱴᱚᱱ ᱦᱩᱭ ᱤᱫᱤᱜ ᱠᱟᱱ ᱜᱮᱭᱟ᱾ ᱰᱟᱹᱱ ᱢᱮᱱ ᱠᱟᱛᱮ ᱛᱤᱨᱞᱟᱹ ᱜᱚᱡ ᱢᱟᱢᱞᱟ ᱫᱚ ᱱᱟᱣᱟ ᱫᱚ ᱵᱟᱝ ᱠᱟᱱᱟ, ᱟᱨ ᱱᱚᱣᱟ ᱜᱷᱚᱴᱚᱱ ᱱᱤᱛ ᱡᱟᱹᱥᱛᱤ ᱟᱹᱫᱤᱵᱟᱹᱥᱤ ᱥᱚᱢᱟᱡᱽ ᱨᱮᱜᱮ ᱧᱮᱞᱚᱜᱚᱜ ᱠᱟᱱᱟ, ᱡᱟᱦᱟᱸ ᱠᱷᱟᱹᱛᱤᱨ ᱛᱮ ᱟᱹᱫᱤᱵᱟᱹᱥᱤ ᱛᱤᱨᱞᱟᱹ ᱠᱚᱣᱟᱜ ᱡᱤᱣᱤ ᱪᱟᱞᱟᱜ ᱠᱟᱱᱟ᱾ ᱟᱨ ᱴᱷᱤᱠ ᱱᱚᱝᱠᱟᱱ ᱢᱤᱫᱴᱟᱝ ᱜᱷᱚᱴᱚᱱ ᱧᱮᱞ ᱧᱟᱢ ᱟᱠᱟᱱᱟ ᱡᱷᱟᱲᱠᱷᱚᱸᱰ ᱨᱮᱱᱟᱜ ᱥᱟᱦᱮᱵᱽᱜᱚᱸᱡᱽ ᱨᱮ, ᱡᱟᱦᱟᱸ ᱨᱮ ᱢᱤᱫ ᱠᱚᱲᱟ ᱟᱡ ᱦᱤᱞᱤ ᱜᱮ ᱥᱟᱢᱟᱜ ᱜᱚᱡ ᱠᱮᱫᱮᱭᱟᱭ, ᱢᱮᱱᱫᱚ ᱴᱮᱜᱚᱡ ᱛᱮ ᱩᱱᱤ ᱫᱚᱭ ᱢᱟᱜ ᱜᱚᱡ ᱠᱮᱫᱮᱭᱟ᱾ ᱫᱤᱥᱚᱢ ᱨᱮᱱ ᱦᱚᱲ ᱠᱚ ᱱᱤᱛ ᱚᱠᱛᱚ ᱞᱮᱠᱟᱛᱮ ᱟᱠᱚ ᱦᱚᱸᱠᱚ ᱵᱚᱫᱚᱞ ᱤᱫᱤᱜ ᱠᱟᱱᱟ᱾ ᱥᱟᱶ ᱥᱟᱶᱛᱮ ᱟᱹᱰᱤ ᱜᱟᱱ ᱴᱚᱴᱷᱟ ᱨᱮᱜᱮ ᱱᱤᱛ ᱥᱟᱪᱮᱫ ᱨᱮᱭᱟᱜ ᱠᱚᱢᱤ ᱠᱷᱟᱹᱛᱤᱨ ᱛᱮ ᱰᱟᱹᱱ ᱯᱨᱚᱛᱷᱟ ᱨᱮᱭᱟᱜ ᱢᱟᱢᱞᱟ ᱧᱮᱞ ᱧᱟᱢᱚᱜ ᱠᱟᱱᱟ᱾ ᱱᱚᱣᱟ ᱡᱟᱦᱟᱸ ᱰᱟᱹᱱ ᱯᱨᱚᱛᱷᱟ ᱢᱟᱢᱞᱟ ᱢᱮᱱᱟᱜ ᱟᱠᱟᱫᱟ, ᱱᱚᱣᱟ ᱫᱚ ᱱᱟᱣᱟ ᱫᱚ ᱵᱟᱝ ᱠᱟᱱᱟ᱾ ᱱᱚᱣᱟ ᱫᱚ ᱟᱹᱰᱤ ᱥᱮᱫᱟᱭ ᱠᱷᱚᱱ ᱜᱮ ᱢᱮᱱᱟᱜ ᱟᱠᱟᱫᱟ ᱟᱨ ᱱᱤᱛ ᱦᱚᱸ ᱟᱛᱳ ᱴᱚᱴᱷᱟ ᱨᱮ ᱡᱟᱹᱥᱛᱤ ᱠᱟᱛᱮ ᱧᱮᱞ ᱧᱟᱢᱚᱜ ᱠᱟᱱᱟ᱾ ᱱᱟᱣᱟ ᱨᱤᱯᱳᱨᱴ ᱞᱮᱠᱟᱛᱮ ᱵᱟᱲᱟᱭᱚᱜ ᱠᱟᱱᱟ ᱡᱮ ᱱᱤᱛ ᱟᱹᱫᱤᱵᱟᱹᱥᱤ ᱴᱚᱞᱟ ᱠᱚᱨᱮ ᱱᱚᱣᱟ ᱡᱟᱹᱥᱛᱤ ᱠᱟᱭᱛᱮ ᱱᱚᱣᱟ ᱢᱟᱢᱞᱟ ᱧᱮᱞ ᱧᱟᱢᱚᱜ ᱠᱟᱱᱟ, ᱡᱟᱦᱟᱸ ᱨᱮ ᱰᱟᱹᱱ ᱢᱮᱱ ᱠᱟᱛᱮ ᱟᱹᱫᱤᱵᱟᱹᱥᱤ ᱛᱤᱨᱞᱟᱹ ᱠᱚᱣᱟᱜ ᱡᱤᱣᱤ ᱦᱚᱸ ᱪᱟᱞᱟᱜ ᱠᱟᱱᱟ᱾ ᱱᱚᱣᱟ ᱢᱩᱫᱽᱨᱮ ᱢᱤᱫᱴᱟᱝ ᱢᱟᱨᱟᱝ ᱜᱷᱚᱴᱚᱱ ᱜᱷᱚᱴᱟᱣ ᱠᱟᱱᱟ, ᱡᱟᱦᱟᱸ ᱫᱚ ᱡᱷᱟᱲᱠᱷᱚᱸᱰ ᱯᱚᱱᱚᱛ ᱨᱮᱭᱟᱜ ᱥᱟᱦᱮᱵᱽᱜᱚᱸᱡᱽ ᱨᱮ, ᱡᱟᱦᱟᱸ ᱨᱮ ᱢᱤᱫᱴᱟᱝ ᱟᱹᱫᱤᱵᱟᱹᱥᱤ ᱦᱚᱲ ᱱᱤᱡᱮ ᱟᱡ ᱦᱤᱞᱤ ᱜᱮ ᱴᱮᱸᱜᱚᱡ ᱛᱮ ᱢᱟᱜ ᱜᱚᱡ ᱠᱟᱫᱮᱭᱟᱭ᱾ ᱱᱚᱣᱟ ᱜᱷᱚᱴᱚᱱᱟ ᱫᱚ ᱜᱷᱚᱴᱟᱣ ᱠᱟᱱᱟ ᱥᱟᱦᱮᱵᱽᱜᱚᱸᱡᱽ ᱨᱮᱭᱟᱜ ᱢᱤᱨᱡᱟ ᱪᱚᱣᱠᱤ ᱛᱷᱟᱱᱟ ᱠᱷᱮᱨᱣᱟ ᱯᱚᱧᱪᱟᱭᱮᱛ ᱨᱮᱭᱟᱜ ᱰᱩᱝᱨᱤ ᱴᱚᱞᱟ ᱨᱮ, ᱡᱟᱦᱟᱸ ᱨᱮ ᱢᱤᱫᱴᱟᱝ ᱦᱚᱲ ᱱᱤᱡᱮᱨ ᱦᱤᱞᱤ ᱜᱮ ᱢᱟᱜ ᱠᱟᱛᱮ ᱜᱚᱡ ᱠᱟᱫᱮᱭᱟᱭ᱾ ᱩᱱᱤ ᱦᱚᱲᱟᱜ ᱧᱩᱛᱩᱢ ᱠᱟᱱ ᱛᱟᱭᱟ ᱰᱮᱰ ᱵᱟᱹᱵᱩ ᱦᱟᱸᱥᱫᱟ, ᱡᱟᱦᱟᱸᱭ ᱫᱚ ᱴᱮᱸᱜᱚᱡ ᱛᱮᱜᱮ ᱟᱡ ᱨᱮᱱ 37 ᱥᱮᱨᱢᱟ ᱨᱤᱱᱤᱡ ᱢᱟᱨᱟᱝ ᱦᱤᱞᱤ ᱠᱩᱲᱤ ᱴᱩᱰᱩ ᱢᱟᱜ ᱜᱚᱡ ᱨᱮᱭᱟᱜ ᱟᱨᱳᱯ ᱢᱮᱱᱟᱜ ᱟᱠᱟᱫᱟ᱾ ᱱᱚᱣᱟ ᱜᱷᱚᱴᱚᱱᱟ ᱨᱮ ᱯᱩᱞᱤᱥ ᱩᱱᱤ ᱟᱨᱳᱯᱤ ᱠᱚ ᱮᱨᱮᱥᱴ ᱠᱮᱫᱮᱭᱟ᱾ ᱮᱨᱮᱥᱴ ᱛᱟᱭᱚᱢ ᱯᱩᱞᱤᱥᱟᱜ ᱠᱩᱞᱤ ᱠᱩᱠᱞᱤ ᱨᱮ ᱦᱮᱸ ᱥᱤᱠᱟᱨ ᱠᱟᱫᱟ ᱡᱮ ᱟᱡ ᱜᱮ ᱟᱡ ᱨᱮᱱ ᱦᱤᱞᱤ ᱢᱟᱜ ᱜᱚᱡ ᱠᱟᱫᱮᱭᱟᱭ᱾ जखम उसका काम बोल रहे हैं, ये तो मेरा पापा मर गया था। हम तो इसी तरह मरने का समझ नहीं थे। हम वो लेटरिन गए थे, वहाँ पर मेरा माँ को रो रहा था, उस आवाज़ से मेरा पुत्र गया है, वहाँ पर गया है, तो गया है तो रो रहा था, तो उस मेरा देव बाबू को आया है, तो मरना शुरू हुआ घर में। तो वहाँ से भाग रहा था मेरा पत्नी, वहाँ तो खुद दौड़ दौड़ कर पकड़ के मरा रहा था, कुहाड़े से मरा। ᱵᱟᱲᱟᱭ ᱧᱟᱢ ᱟᱠᱟᱱᱟ ᱡᱮ ᱰᱮᱴᱟ ᱵᱟᱹᱵᱩ ᱦᱟᱸᱥᱫᱟ ᱫᱚ ᱟᱡ ᱵᱟᱵᱟ ᱢᱟᱨᱟᱝ ᱦᱟᱸᱥᱫᱟ ᱯᱟᱞᱚᱢᱮᱱ 27 ᱛᱟᱹᱨᱤᱠᱷ ᱦᱤᱞᱳᱜ ᱟᱹᱭᱩᱵ ᱵᱮᱨ ᱚᱠᱛᱚ ᱵᱚᱸᱜᱟ ᱛᱟᱞᱟᱣ ᱠᱟᱱᱟᱭ, ᱡᱟᱦᱟᱸᱭ ᱫᱚ ᱟᱹᱰᱤ ᱫᱤᱱ ᱠᱷᱚᱱ ᱜᱮ ᱟᱡᱟᱨ ᱛᱮ ᱥᱤᱵᱚᱲ ᱪᱩ ᱞᱮᱱᱟᱭ᱾ ᱩᱱ ᱚᱠᱛᱚ ᱜᱮ ᱟᱡ ᱦᱤᱞᱤ ᱠᱩᱭᱩ ᱴᱩᱰᱩ ᱚᱱᱟ ᱢᱟᱹᱲᱤ ᱥᱩᱨ ᱨᱮ ᱨᱟᱜ ᱮᱫ ᱠᱟᱱ ᱛᱟᱦᱮᱱᱟᱭ᱾ ᱨᱟᱨᱟᱜ ᱛᱩᱞᱩᱡ ᱛᱮᱜᱮ ᱰᱮᱴᱟ ᱵᱟᱹᱵᱩ ᱦᱟᱸᱥᱫᱟ ᱫᱚ ᱢᱤᱫᱴᱟᱝ ᱴᱮᱸᱜᱚᱡ ᱧᱟᱢ ᱠᱮᱫᱟᱭ ᱟᱨ ᱴᱮᱸᱜᱚᱡ ᱧᱟᱢ ᱠᱟᱛᱮ ᱟᱡ ᱦᱤᱞᱤ ᱜᱮ ᱞᱟᱜᱟ ᱤᱫᱤ ᱠᱟᱱ ᱛᱟᱦᱮᱱᱟᱭ᱾ ᱞᱟᱜᱟ ᱞᱟᱜᱟᱛᱮ ᱚᱱᱟ ᱴᱮᱸᱜᱚᱡ ᱮ ᱯᱷᱟᱹᱣᱲᱤ ᱠᱟᱫᱟᱭ᱾ ᱯᱷᱟᱹᱣᱲᱤ ᱠᱷᱟᱹᱛᱤᱨ ᱛᱮ ᱚᱱᱟ ᱴᱮᱸᱜᱚᱡ ᱩᱱᱤᱭᱟᱜ ᱦᱚᱴᱚᱜ ᱨᱮ ᱪᱟᱞᱟᱣ ᱠᱟᱛᱮ ᱡᱚᱥ ᱠᱟᱱ ᱛᱟᱦᱮᱱᱟ ᱟᱨ ᱡᱚᱥ ᱮᱱ ᱛᱟᱭᱚᱢ ᱜᱮ ᱚᱸᱰᱮ ᱜᱮ ᱜᱚᱡ ᱜᱩᱨ ᱮᱱᱟᱭ ᱟᱡ ᱦᱤᱞᱤ᱾ ᱟᱛᱳ ᱨᱮᱱ ᱦᱚᱲ ᱠᱚᱣᱟᱜ ᱠᱷᱚᱵᱚᱨ ᱛᱟᱭᱚᱢ ᱜᱮ ᱢᱤᱨᱡᱟ ᱪᱚᱣᱠᱤ ᱛᱷᱟᱱᱟ ᱨᱮᱱ ᱯᱩᱞᱤᱥ ᱚᱸᱰᱮ ᱠᱚ ᱥᱮᱴᱮᱨ ᱮᱱᱟ᱾ ᱥᱮᱴᱮᱨ ᱠᱟᱛᱮ ᱚᱱᱟ ᱢᱟᱹᱲᱤ ᱫᱚ ᱯᱳᱥᱴᱢᱚᱨᱴᱮᱢ ᱞᱟᱹᱜᱤᱫ ᱛᱮᱠᱚ ᱵᱷᱮᱡᱟ ᱟᱠᱟᱫᱟ᱾ ᱟᱨ ᱚᱱᱟ ᱜᱷᱚᱴᱚᱱᱟ ᱜᱷᱚᱴᱟᱣ ᱮᱱ ᱛᱟᱭᱚᱢ ᱟᱨᱳᱯᱤ ᱰᱮᱰ ᱵᱟᱹᱵᱩ ᱦᱟᱸᱥᱫᱟ ᱫᱚ ᱚᱲᱟᱜ ᱨᱮᱜᱮ ᱛᱟᱦᱮᱸ ᱠᱟᱱᱟᱭ᱾ ᱯᱩᱞᱤᱥᱟᱜ ᱠᱩᱞᱤ ᱠᱩᱠᱞᱤ ᱨᱮ ᱰᱮᱰ ᱵᱟᱹᱵᱩ ᱫᱚ ᱞᱟᱹᱭ ᱠᱟᱜ ᱡᱮ ᱟᱡ ᱵᱟᱵᱟ ᱡᱟᱦᱟᱸ ᱵᱚᱸᱜᱟ ᱛᱟᱞᱟᱣ ᱮᱱᱟ, ᱱᱚᱣᱟ ᱵᱚᱸᱜᱟ ᱛᱟᱞᱟ ᱨᱮᱫᱚ ᱟᱡ ᱦᱤᱞᱤ ᱪᱮᱛᱟᱱ ᱨᱮ ᱦᱤᱫᱤᱡ ᱫᱮᱡ ᱟᱫᱮᱭᱟ ᱟᱨ ᱤᱱᱟᱹ ᱛᱟᱭᱚᱢ ᱜᱮ ᱱᱚᱣᱟ ᱨᱟᱹᱜᱤ ᱛᱮ ᱟᱡ ᱦᱤᱞᱤ ᱢᱟᱜ ᱜᱚᱡ ᱠᱟᱫᱮᱭᱟᱭ᱾ ᱥᱟᱦᱮᱵᱽᱜᱚᱸᱡᱽ ᱠᱷᱚᱱᱟᱜ ᱵᱤᱞᱟᱥ ᱠᱩᱢᱟᱨᱟᱜ ᱨᱤᱯᱳᱨᱴ, ᱴᱨᱟᱭᱤᱵᱽ ᱴᱤᱵᱷᱤ᱾ ᱥᱟᱦᱮᱵᱽᱜᱚᱸᱡᱽ ᱨᱮᱱᱟᱜ ᱵᱟᱨᱦᱟᱴ ᱯᱨᱚᱠᱷᱚᱸᱰ ᱨᱮ ᱵᱤᱨ ᱵᱟᱱᱴᱟ ᱥᱤᱫᱩ ᱠᱟᱹᱱᱦᱩ ᱢᱩᱨᱢᱩ ᱨᱮᱱ ᱵᱚᱝᱥᱚᱡᱽ ᱥᱮ ᱛᱩᱨᱩᱭ ᱟᱱᱟᱜ ᱵᱚᱝᱥᱚᱡᱽ ᱡᱟᱦᱟᱸᱭ ᱫᱚ ᱢᱚᱱᱰᱚᱞ ᱢᱩᱨᱢᱩ, ᱩᱱᱤᱭᱟᱜ ᱚᱲᱟᱜ ᱥᱟᱢᱟᱝ ᱨᱮ ᱥᱟᱱᱛᱟᱲ ᱥᱚᱢᱟᱡᱽ ᱨᱮᱱ ᱯᱟᱨᱚᱢᱯᱚᱨᱤᱠ ᱥᱚᱥᱟᱥᱚᱱ ᱵᱮᱵᱚᱥᱛᱷᱟ ᱨᱮᱱ ᱟᱹᱜᱩᱣᱟᱹᱱ ᱠᱚ ᱥᱟᱶ ᱥᱟᱶᱛᱮ ᱥᱚᱢᱟᱡᱽ ᱥᱩᱥᱟᱹᱨᱤᱭᱟᱹ ᱠᱚ ᱟᱛᱮᱫ ᱢᱤᱫ ᱫᱩᱯᱲᱩᱵ ᱮ ᱩᱨᱟᱹᱞ ᱞᱮᱫ ᱛᱟᱦᱮᱸᱫ ᱯᱟᱨᱜᱟᱱᱟ ᱡᱟᱦᱟᱸᱭ ᱫᱚ ᱪᱷᱩᱛᱟᱹᱨ ᱠᱤᱥᱠᱩ᱾ ᱩᱱᱤᱭᱟᱜ ᱟᱹᱭᱩᱨ ᱛᱮᱜᱮ ᱚᱱᱟ ᱫᱩᱯᱲᱩᱵ ᱦᱩᱭ ᱥᱟᱹᱛ ᱮᱱᱟ ᱟᱨ ᱡᱟᱦᱟᱸ ᱨᱮ ᱚᱞ ᱪᱤᱠᱤ ᱵᱟᱵᱚᱫ ᱛᱮᱦᱚᱸ ᱠᱚ ᱪᱟᱨᱪᱟ ᱠᱮᱫᱼᱟ᱾ ᱚᱞᱪᱤᱠᱤ ᱥᱤᱨᱡᱚᱱᱤᱭᱟᱹ ᱯᱚᱱᱰᱤᱛ ᱨᱚᱜᱷᱩᱱᱟᱛᱷ ᱢᱩᱨᱢᱩᱣᱟᱜ ᱠᱩᱨᱩᱢᱩᱴᱩ ᱛᱮ 1925 ᱨᱮ ᱟᱵᱤᱥᱠᱟᱨ ᱞᱮᱫᱟᱭ ᱚᱞᱪᱤᱠᱤ ᱞᱤᱯᱤ᱾ ᱤᱱᱟᱹ ᱛᱟᱭᱚᱢ ᱱᱚᱣᱟ ᱚᱞᱪᱤᱠᱤ ᱞᱤᱯᱤ ᱜᱚᱴᱟ ᱫᱤᱥᱚᱢ ᱨᱮᱭᱟᱜ ᱪᱟᱹᱨᱤᱭᱟᱹ ᱠᱚᱬ ᱪᱷᱟᱨᱟᱣ ᱯᱟᱥᱱᱟᱣ ᱞᱟᱹᱜᱤᱫ ᱛᱮᱦᱚᱸ ᱟᱹᱰᱤ ᱠᱩᱨᱩᱢᱩᱴᱩ ᱞᱮᱫᱟᱭ᱾ ᱤᱱᱟᱹ ᱛᱟᱭᱚᱢ ᱦᱚᱲ ᱦᱚᱯᱚᱱ ᱱᱚᱣᱟ ᱠᱚ ᱵᱩᱡᱷᱟᱹᱣ ᱧᱟᱢ ᱠᱮᱫᱼᱟ ᱡᱮ ᱟᱵᱚᱣᱟᱜ ᱟᱲᱟᱝ ᱛᱮᱦᱚᱸ ᱢᱤᱫᱴᱟᱝ ᱪᱤᱠᱤ ᱢᱮᱱᱟᱜ ᱟᱠᱟᱫᱟ ᱟᱨ ᱱᱚᱣᱟ ᱮᱠᱟᱞ ᱟᱯᱱᱟᱨ ᱞᱟᱹᱠᱛᱤ ᱠᱟᱱᱟ᱾ ᱟᱨ ᱤᱱᱟᱹ ᱛᱟᱭᱚᱢ ᱜᱮ ᱦᱚᱲ ᱦᱚᱯᱚᱱ ᱥᱟᱱᱛᱟᱲ ᱱᱚᱣᱟ ᱚᱞᱪᱤᱠᱤ ᱞᱤᱯᱤ ᱠᱚ ᱟᱯᱱᱟᱨ ᱠᱮᱫᱟ ᱟᱨ ᱟᱯᱱᱟᱨ ᱛᱟᱭᱚᱢ ᱱᱚᱣᱟ ᱠᱩᱨᱩᱢᱩᱴᱩ ᱠᱟᱛᱮ ᱵᱷᱟᱨᱚᱛ ᱨᱮᱭᱟᱜ ᱥᱚᱝᱵᱤᱫᱷᱟᱱ ᱨᱮᱭᱟᱜ ᱟᱴᱣᱤ ᱚᱱᱩᱥᱩᱪᱤ ᱨᱮᱠᱚ ᱥᱮᱞᱮᱫ ᱦᱚᱪᱚ ᱠᱮᱫᱟ᱾ ᱱᱚᱣᱟ ᱥᱟᱶ ᱥᱟᱶᱛᱮ ᱱᱤᱛ ᱚᱞᱪᱤᱠᱤ ᱞᱤᱯᱤ ᱛᱮ ᱯᱟᱹᱴᱷᱩᱣᱟᱹ ᱠᱚ 10 ᱪᱟᱱᱟᱪ ᱠᱷᱚᱱᱟᱜ 12 ᱪᱟᱱᱟᱪ ᱨᱮᱭᱟᱜ ᱚᱞᱚᱜ ᱯᱟᱲᱦᱟᱣ ᱠᱟᱛᱮ ᱵᱤᱰᱟᱹᱣ ᱦᱚᱸᱠᱚ ᱮᱢᱚᱜ ᱠᱟᱱᱟ, ᱥᱟᱶᱛᱮ ᱚᱱᱟ ᱵᱤᱰᱟᱹᱣ ᱨᱮᱠᱚ ᱯᱟᱥᱚᱜ ᱠᱟᱱᱟ᱾ ᱢᱮᱱ ᱜᱟᱱᱚᱜᱼᱟ ᱡᱮ ᱱᱤᱛ ᱚᱞᱪᱤᱠᱤ ᱞᱤᱯᱤ ᱛᱮ ᱟᱹᱰᱤ ᱜᱟᱱ ᱴᱚᱴᱷᱟ ᱨᱮᱜᱮ ᱜᱤᱫᱽᱨᱟᱹ ᱠᱚ ᱚᱞᱚᱜ ᱯᱟᱲᱦᱟᱜ ᱠᱟᱱᱟ ᱟᱨ ᱥᱟᱶᱛᱮ ᱮᱴᱟᱜ ᱦᱚᱸ ᱦᱚᱲ ᱚᱞᱚᱜ ᱯᱟᱲᱦᱟᱣ ᱞᱟᱹᱜᱤᱫ ᱛᱮᱦᱚᱸ ᱥᱠᱩᱞ ᱦᱚᱛᱮᱡ ᱛᱮ ᱠᱩᱨᱩᱢᱩᱴᱩ ᱪᱟᱞᱟᱜ ᱠᱟᱱᱟ᱾ ᱱᱚᱣᱟ ᱚᱞᱪᱤᱠᱤ ᱞᱤᱯᱤ ᱱᱤᱛ ᱟᱨᱦᱚᱸ ᱡᱟᱹᱥᱛᱤ ᱪᱟᱹᱨᱤᱭᱟᱹ ᱠᱚᱬ ᱪᱷᱟᱨᱟᱣ ᱯᱟᱥᱱᱟᱣ ᱞᱟᱹᱜᱤᱫ ᱛᱮ ᱱᱤᱛ ᱟᱹᱰᱤ ᱜᱟᱱ ᱜᱚᱱᱚᱴᱷᱚᱱ ᱨᱮᱱ ᱟᱹᱜᱩᱣᱟᱹᱱ ᱥᱟᱶᱛᱮ ᱥᱟᱶᱛᱟ ᱥᱩᱥᱟᱹᱨᱤᱭᱟᱹ ᱪᱷᱩᱴᱟᱹᱣ ᱨᱮ ᱢᱮᱱᱟᱜ ᱟᱠᱟᱫ ᱠᱚᱣᱟ᱾ ᱟᱨ ᱱᱚᱣᱟ ᱚᱞᱪᱤᱠᱤ ᱞᱤᱯᱤ ᱪᱷᱟᱨᱟᱣ ᱯᱟᱥᱱᱟᱣ ᱞᱟᱹᱜᱤᱫ ᱛᱮᱜᱮ ᱥᱟᱦᱮᱵᱽᱜᱚᱸᱡᱽ ᱦᱚᱱᱚᱛ ᱨᱮᱭᱟᱜ ᱵᱟᱨᱦᱮᱴ ᱯᱨᱚᱠᱷᱚᱸᱰ ᱴᱚᱴᱷᱟ ᱨᱮᱭᱟᱜ ᱵᱤᱨ ᱵᱟᱱᱴᱟ ᱥᱤᱫᱩ ᱠᱟᱹᱱᱦᱩ ᱢᱩᱨᱢᱩᱣᱟᱜ ᱡᱟᱱᱟᱢ ᱟᱹᱛᱩ ᱵᱷᱚᱜᱽᱱᱟᱰᱤ ᱨᱮ ᱢᱮᱱᱟᱜ ᱢᱮᱱᱟᱭ ᱠᱟᱫᱮ ᱥᱤᱫᱩ ᱠᱟᱹᱱᱦᱩ ᱨᱮᱱ ᱵᱚᱝᱥᱚᱡᱽ ᱢᱚᱱᱰᱚᱞ ᱢᱩᱨᱢᱩᱣᱟᱜ ᱚᱲᱟᱜ ᱥᱟᱢᱟᱝ ᱨᱮ ᱥᱟᱶᱛᱟ ᱥᱩᱥᱟᱹᱨᱤᱭᱟᱹ ᱟᱨ ᱥᱚᱢᱟᱡᱽ ᱫᱚᱨᱚᱫᱤᱭᱟᱹ ᱠᱚᱣᱟᱜ ᱢᱤᱫᱴᱟᱝ ᱫᱩᱯᱲᱩᱵ ᱦᱩᱭ ᱞᱮᱱᱟ᱾ ᱱᱚᱣᱟ ᱫᱩᱯᱲᱩᱵ ᱫᱚ ᱵᱟᱵᱟ ᱪᱷᱩᱛᱟᱹᱨ ᱠᱤᱥᱠᱩᱣᱟᱜ ᱟᱹᱭᱩᱨ ᱛᱮᱜᱮ ᱦᱩᱭ ᱟᱠᱟᱱ ᱛᱟᱦᱮᱱᱟ᱾ ᱫᱩᱯᱲᱩᱵ ᱨᱮᱭᱟᱜ ᱥᱟᱛᱟᱢ ᱫᱚ ᱛᱟᱦᱮᱸ ᱠᱟᱱᱟ ᱡᱮ ᱚᱞᱪᱤᱠᱤ ᱞᱤᱯᱤ ᱪᱮᱠᱟᱛᱮ ᱜᱚᱴᱟ ᱴᱚᱴᱷᱟ ᱨᱮᱜᱮ ᱪᱷᱟᱨᱟᱣ ᱯᱟᱥᱱᱟᱣ ᱦᱩᱭᱩᱜᱼᱟ᱾ ᱚᱸᱰᱮ ᱥᱮᱴᱮᱨ ᱛᱟᱦᱮᱸ ᱠᱟᱱ ᱟᱹᱜᱩᱣᱟᱹᱱ ᱠᱚᱣᱟᱜ ᱞᱟᱹᱭ ᱢᱮᱱᱟᱜ ᱠᱟᱫᱟ ᱡᱮ ᱱᱤᱛ ᱟᱹᱰᱤ ᱜᱮ ᱵᱟᱹᱲᱤᱡ ᱵᱩᱡᱷᱟᱹᱜ ᱠᱟᱱᱟ ᱡᱮ ᱛᱤᱦᱤᱧ ᱡᱷᱟᱲᱠᱷᱚᱸᱰ ᱯᱚᱱᱚᱛ ᱨᱮ ᱥᱚᱵ ᱠᱷᱚᱱ ᱡᱟᱹᱥᱛᱤ ᱨᱚᱲᱟᱱ ᱵᱷᱟᱥᱟ ᱠᱟᱱᱟ ᱥᱟᱱᱛᱷᱟᱞᱤ, ᱟᱨ ᱱᱚᱣᱟ ᱞᱤᱯᱤ ᱨᱮᱭᱟᱜ ᱡᱟᱦᱟᱸ ᱚᱞᱪᱤᱠᱤ ᱞᱤᱯᱤ ᱢᱮᱱᱟᱜ ᱟᱠᱟᱫᱟ, ᱱᱚᱣᱟ ᱨᱮᱭᱟᱜ ᱚᱞᱚᱜ ᱯᱟᱲᱦᱟᱣ ᱞᱟᱹᱜᱤᱫ ᱛᱮ ᱥᱤᱠᱪᱷᱟ ᱵᱤᱵᱷᱟᱜᱽ ᱯᱟᱦᱴᱟ ᱠᱷᱚᱱᱟᱜ ᱡᱟᱦᱟᱸ ᱫᱮᱵᱽᱱᱟᱜᱽᱨᱤ ᱨᱮ ᱯᱟᱲᱦᱟᱣ ᱦᱚᱪᱚ ᱞᱟᱹᱜᱤᱫ ᱛᱮ ᱡᱟᱦᱟᱸ ᱠᱟᱹᱨᱫᱷᱟᱹᱱᱤ ᱞᱟᱦᱟᱜ ᱠᱟᱱᱟ, ᱱᱚᱣᱟ ᱟᱹᱰᱤ ᱜᱮ ᱵᱮᱵᱟᱹᱲᱤᱡ ᱦᱩᱭᱩᱜ ᱠᱟᱱᱟ᱾ ᱥᱟᱶ ᱥᱟᱶᱛᱮ ᱱᱚᱣᱟ ᱫᱩᱯᱲᱩᱵ ᱦᱚᱛᱮᱡ ᱛᱮ ᱟᱹᱜᱩᱣᱟᱹᱱ ᱠᱚᱣᱟᱜ ᱱᱚᱣᱟ ᱦᱚᱸ ᱞᱟᱹᱭ ᱢᱮᱱᱟᱜ ᱟᱠᱟᱫᱟ ᱡᱮ ᱥᱟᱱᱛᱟᱲ ᱟᱲᱟᱝ ᱨᱮᱭᱟᱜ ᱥᱚᱵ ᱠᱷᱚᱱ ᱱᱟᱯᱟᱭ ᱡᱩᱫᱤ ᱯᱩᱥᱴᱟᱹᱜ ᱠᱟᱱ ᱠᱷᱟᱱ ᱱᱚᱣᱟ ᱚᱞᱪᱤᱠᱤ ᱞᱤᱯᱤ ᱠᱟᱱᱟ, ᱟᱨ ᱱᱚᱣᱟ ᱚᱞᱪᱤᱠᱤ ᱞᱤᱯᱤ ᱥᱟᱱᱟᱢ ᱦᱚᱲ ᱟᱯᱱᱟᱨ ᱞᱟᱹᱠᱛᱤ ᱠᱟᱱᱟ, ᱟᱨ ᱟᱯᱱᱟᱨ ᱠᱟᱛᱮ ᱜᱮ ᱱᱚᱣᱟ ᱞᱤᱯᱤ ᱟᱨᱦᱚᱸ ᱢᱟᱲᱟᱝ ᱥᱮᱫ ᱤᱫᱤ ᱞᱟᱹᱠᱛᱤ ᱠᱟᱱᱟ᱾ ᱱᱚᱣᱟ ᱫᱩᱯᱲᱩᱵ ᱨᱮ ᱥᱟᱶᱛᱟ ᱥᱩᱥᱟᱹᱨᱤᱭᱟᱹ ᱠᱚᱣᱟᱜ ᱞᱟᱹᱭ ᱢᱮᱱᱟᱜ ᱟᱠᱟᱫᱟ ᱡᱮ ᱡᱷᱟᱲᱠᱷᱚᱸᱰ ᱯᱚᱱᱚᱛ ᱨᱮᱭᱟᱜ ᱱᱟᱣᱟ ᱥᱤᱠᱪᱷᱟ ᱱᱤᱛᱤ ᱤᱫᱤ ᱠᱟᱛᱮ ᱚᱞᱪᱤᱠᱤ ᱞᱤᱯᱤ ᱛᱮᱱ ᱠᱟᱛᱮ ᱱᱤᱛ ᱫᱮᱵᱽᱱᱟᱜᱽᱨᱤ ᱞᱤᱯᱤ ᱛᱮ ᱜᱤᱫᱽᱨᱟᱹ ᱠᱚ ᱯᱟᱲᱦᱟᱣ ᱠᱚ ᱞᱟᱹᱜᱤᱫ ᱛᱮ ᱡᱟᱦᱟᱸ ᱠᱟᱹᱢᱤ ᱦᱚᱨᱟ ᱛᱚᱸᱜᱮ ᱫᱚᱦᱚ ᱟᱠᱟᱫᱟᱭ, ᱱᱚᱣᱟ ᱠᱟᱹᱢᱤ ᱦᱚᱨᱟ ᱵᱟᱹᱛᱤᱞ ᱦᱚᱪᱚ ᱞᱟᱹᱜᱤᱫ ᱛᱮ ᱥᱟᱱᱟᱢ ᱦᱚᱲ ᱢᱤᱫ ᱡᱩᱢᱤᱫ ᱠᱟᱛᱮ ᱚᱞᱪᱤᱠᱤ ᱨᱮᱭᱟᱜ ᱯᱟᱲᱦᱟᱣ ᱦᱩᱭᱩᱜ ᱢᱟ ᱢᱮᱱᱛᱮ ᱱᱚᱣᱟ ᱫᱟᱹᱵᱤ ᱫᱚᱦᱚ ᱦᱩᱭᱩᱜᱼᱟ᱾ ᱱᱚᱣᱟ ᱵᱷᱚᱜᱽᱱᱟᱰᱤ ᱟᱹᱛᱩ ᱨᱮᱱᱟᱝ ᱥᱟᱦᱮᱵᱽᱜᱚᱸᱡᱽ ᱡᱮᱞᱟ ᱵᱤᱨ ᱵᱟᱱᱴᱟ ᱟᱵᱚᱨᱮᱱ ᱥᱤᱫᱩ ᱠᱟᱹᱱᱦᱩ, ᱪᱟᱸᱫᱽ ᱵᱷᱟᱭᱨᱚ, ᱯᱷᱩᱞᱳ ᱡᱷᱟᱱᱚ ᱛᱮᱠᱚ ᱨᱮᱱ ᱪᱷᱟᱴᱣᱟ ᱵᱚᱝᱥᱚᱡᱽ ᱢᱟᱱᱚᱛᱟᱱ ᱢᱚᱱᱰᱚᱞ ᱢᱩᱨᱢᱩᱣᱟᱜ ᱚᱲᱟᱜ ᱪᱷᱟᱴᱠᱟ ᱨᱮ ᱥᱟᱱᱟᱢ ᱥᱟᱱᱛᱟᱞ ᱯᱟᱨᱜᱟᱱᱟ ᱨᱮᱱ ᱜᱚᱢᱠᱮ ᱠᱚ, ᱯᱟᱨᱜᱟᱱᱟ ᱵᱟᱵᱟ ᱪᱷᱩᱛᱟᱹᱨ ᱠᱤᱥᱠᱩᱣᱟᱜ ᱱᱮᱛᱨᱤᱛ ᱨᱮ ᱫᱩᱲᱩᱵ ᱠᱟᱛᱮ ᱜᱟᱯᱟᱞᱢᱟᱨᱟᱣ ᱦᱩᱭᱮᱱᱟ ᱡᱮ ᱟᱵᱚ ᱱᱤᱛᱚᱜ ᱡᱷᱟᱲᱠᱷᱚᱸᱰ ᱨᱮ ᱡᱟᱦᱟᱸ ᱯᱟᱹᱨᱥᱤ ᱟᱨ ᱚᱞᱪᱤᱠᱤ ᱨᱮᱱᱟᱝ ᱵᱤᱵᱟᱹᱫ ᱦᱩᱭ ᱟᱠᱟᱱᱟ, ᱱᱚᱣᱟ ᱫᱚ ᱟᱹᱰᱤ ᱟᱞᱜᱟ ᱛᱮ ᱪᱮᱨᱦᱟ ᱛᱮᱵᱚᱱ ᱥᱚᱢᱟᱫᱷᱟᱱᱟ᱾ ᱱᱚᱣᱟ ᱞᱟᱹᱜᱤᱫ ᱛᱮ ᱟᱵᱚ ᱨᱟᱥᱴᱨᱚᱯᱚᱛᱤ ᱥᱟᱶ ᱦᱚᱸᱵᱚᱱ ᱧᱟᱯᱟᱢ ᱟᱠᱟᱱᱟ, ᱱᱚᱰᱮᱱᱤᱡ ᱥᱤᱪᱪᱷᱟ ᱢᱚᱱᱛᱨᱤ ᱟᱵᱚ ᱦᱮᱢᱚᱱᱛ ᱥᱚᱨᱮᱱ ᱢᱩᱠᱷᱭᱚ ᱢᱚᱱᱛᱨᱤ ᱥᱟᱶ ᱦᱚᱸᱵᱚᱱ ᱧᱟᱯᱟᱢ ᱟᱠᱟᱱᱟ, ᱟᱨᱦᱚᱸ ᱟᱭᱢᱟ ᱜᱚᱢᱠᱮ ᱠᱚ ᱥᱟᱶ ᱧᱟᱯᱟᱢ ᱦᱩᱭᱩᱜ ᱠᱟᱱᱟ᱾ ᱟᱥᱣᱟᱥᱟᱱ ᱫᱚᱠᱚ ᱮᱢ ᱟᱠᱟᱫᱼᱟ ᱡᱮ ᱚᱞ ᱪᱤᱠᱤ ᱛᱮᱜᱮ ᱪᱷᱟᱯᱟᱜᱼᱟ, ᱢᱮᱱᱠᱷᱟᱱ ᱟᱵᱚᱣᱟᱜ ᱱᱚᱣᱟ ᱪᱤᱠᱤ, ᱱᱚᱣᱟ ᱯᱟᱹᱨᱥᱤ ᱡᱟᱦᱟᱸ ᱢᱮᱱᱟᱜᱼᱟ, ᱱᱚᱣᱟ ᱵᱚᱱ ᱫᱩᱞᱟᱹᱲᱟ, ᱟᱵᱚ ᱛᱮᱫ ᱛᱮᱜᱮ ᱟᱵᱚᱣᱟᱜ ᱪᱤᱠᱤ ᱵᱚᱱ ᱞᱟᱦᱟᱭᱟ, ᱚᱱᱟ ᱛᱮᱵᱚᱱ ᱚᱞ ᱯᱟᱲᱦᱟᱜᱼᱟ᱾ ᱱᱤᱛᱚᱜ ᱟᱵᱚᱣᱟᱜ ᱚᱞ ᱪᱤᱠᱤ ᱛᱮᱵᱚᱱ ᱯᱟᱲᱦᱟᱣ ᱞᱮᱱᱠᱷᱟᱱ ᱱᱚᱠᱨᱤ ᱠᱚ ᱪᱟᱹᱠᱨᱤ ᱠᱚᱵᱚᱱ ᱧᱟᱢᱟ, ᱢᱟᱨᱟᱝ ᱢᱟᱨᱟᱝ ᱥᱟᱦᱮᱵᱽ ᱥᱚᱨᱠᱟᱨ ᱵᱚᱱ ᱵᱮᱱᱟᱜᱼᱟ᱾ ᱚᱱᱟ ᱛᱮᱜᱮ ᱥᱟᱱᱟᱢ ᱠᱚᱴᱷᱮᱱ ᱱᱮᱦᱚᱨ ᱛᱟᱦᱮᱱ ᱠᱟᱱᱟ᱾ ᱱᱚᱜᱼᱚᱭ ᱛᱮᱦᱮᱧ ᱟᱞᱮ ᱱᱚᱣᱟ ᱥᱟᱱᱛᱟᱞ ᱯᱟᱨᱜᱟᱱᱟ ᱞᱮ ᱜᱟᱞᱢᱟᱨᱟᱣ ᱠᱮᱜᱼᱟ, ᱟᱨᱦᱚᱸ ᱜᱟᱯᱟ ᱠᱷᱟᱱ ᱜᱮ ᱱᱚᱣᱟ ᱦᱟᱡᱟᱨᱤᱵᱟᱜᱽ ᱨᱮ ᱜᱟᱞᱢᱟᱨᱟᱣ ᱢᱮᱱᱟᱜᱼᱟ, ᱤᱱᱟᱹ ᱯᱚᱨᱮ ᱠᱷᱟᱱ ᱜᱮ ᱨᱟᱸᱪᱤ ᱨᱮ ᱜᱟᱞᱢᱟᱨᱟᱣ ᱢᱮᱱᱟᱜᱼᱟ᱾ ᱥᱟᱱᱟᱢ ᱴᱚᱴᱷᱟ ᱨᱮᱜᱮ ᱜᱟᱞᱢᱟᱨᱟᱣ ᱪᱟᱞᱟᱣ ᱟᱠᱟᱱᱟ᱾ ᱟᱨ ᱥᱟᱱᱟᱢ ᱥᱟᱱᱛᱟᱲ ᱠᱚ ᱟᱵᱚᱱ ᱢᱤᱫ ᱠᱟᱛᱮ, ᱡᱩᱢᱤᱫ ᱠᱟᱛᱮ ᱟᱵᱚ ᱚᱞ ᱪᱤᱠᱤ ᱞᱟᱦᱟ ᱨᱮᱵᱚᱱ ᱠᱩᱨᱩᱢᱩᱴᱩᱭᱟ᱾ ᱡᱮᱢᱚᱱ ᱱᱚᱜᱼᱚᱭ ᱢᱤᱥᱚᱱ ᱚᱞ ᱪᱤᱠᱤ 2025 ᱵᱚ ᱴᱷᱟᱹᱣᱠᱟᱹ ᱟᱠᱟᱫᱼᱟ, ᱱᱤᱱᱟᱹᱜ ᱛᱮ ᱟᱵᱚᱣᱟᱜ ᱚᱞ ᱪᱤᱠᱤ ᱵᱚᱱ ᱜᱮᱞᱮ ᱵᱤᱞᱤ ᱦᱚᱪᱚᱭ ᱢᱟ, ᱚᱲᱟᱜ ᱚᱲᱟᱜ ᱚᱞ ᱪᱤᱠᱤ ᱯᱟᱥᱱᱟᱣ ᱛᱟᱦᱮᱱ ᱢᱟ᱾ ᱟᱨ ᱡᱟᱦᱟᱸᱭ ᱠᱚ ᱟᱵᱚᱨᱮᱱ ᱵᱚᱭᱦᱟ ᱠᱚᱠᱚ ᱵᱤᱨᱳᱫᱷᱮᱜᱼᱟ, ᱩᱱᱠᱩ ᱦᱚᱸᱠᱚ ᱩᱭᱦᱟᱹᱨ ᱢᱟ ᱡᱮ ᱱᱚᱣᱟ ᱢᱤᱫᱴᱤᱡ ᱫᱤᱥᱚᱢ ᱡᱟᱠᱟᱛ ᱨᱮᱱᱟᱜ ᱵᱷᱟᱥᱟ ᱠᱟᱱᱟ, ᱫᱤᱥᱚᱢ ᱡᱟᱠᱟᱛ ᱨᱮᱭᱟᱜ ᱞᱤᱯᱤ ᱠᱟᱱᱟ, ᱥᱟᱱᱟᱢ ᱯᱟᱲᱟ ᱨᱮᱠᱚ ᱚᱞᱚᱜ ᱯᱟᱲᱦᱟᱜ ᱠᱟᱱᱟ᱾ ᱟᱵᱚ ᱪᱮᱫᱟᱜ ᱱᱚᱰᱮ ᱵᱚᱱ ᱮᱯᱮᱨᱦᱮᱸᱰᱮᱜ ᱠᱟᱱᱟ? ᱫᱮᱞᱟ ᱵᱚᱱ ᱟᱵᱚ ᱦᱚᱸ ᱡᱟᱦᱟᱸ ᱞᱮᱠᱟ ᱩᱲᱤᱭᱟᱹ ᱛᱮᱵᱚᱱ ᱯᱟᱲᱦᱟᱜ ᱠᱟᱱᱟ ᱥᱟᱱᱟᱢ ᱦᱚᱲ, ᱵᱟᱝᱞᱟ ᱛᱮᱦᱚᱸ ᱵᱚᱱ ᱯᱟᱲᱦᱟᱜ ᱠᱟᱱᱟ ᱥᱟᱱᱟᱢ ᱦᱚᱲ, ᱫᱮᱵᱽᱱᱟᱜᱽᱨᱤ ᱟᱨ ᱤᱝᱨᱮᱡᱤ ᱛᱮᱦᱚᱸ ᱵᱚᱱ ᱯᱟᱲᱦᱟᱜ ᱠᱟᱱᱟ ᱥᱟᱱᱟᱢ ᱦᱚᱲ, ᱚᱱᱠᱟᱜᱮ ᱥᱟᱱᱛᱟᱞᱤ ᱯᱟᱹᱨᱥᱤ ᱚᱞ ᱪᱤᱠᱤ ᱛᱮᱵᱚᱱ ᱯᱟᱲᱦᱟᱜᱼᱟ ᱥᱟᱱᱟᱢ ᱦᱚᱲ, ᱟᱨ ᱚᱞ ᱪᱤᱠᱤ ᱨᱮᱱᱟᱜ ᱵᱟᱦᱟ, ᱨᱟᱥᱟ, ᱡᱚ ᱵᱤᱞᱤ ᱚᱱᱟ ᱵᱚᱱ ᱧᱟᱢᱟ, ᱟᱨ ᱚᱱᱟ ᱫᱟᱨᱮ ᱩᱢᱩᱞ ᱨᱮ ᱫᱩᱲᱩᱵ ᱠᱟᱛᱮ ᱟᱵᱚᱣᱟᱜ ᱡᱟᱹᱛᱤ ᱥᱟᱶᱛᱟ ᱨᱤᱞᱟᱹᱢᱟᱞᱟ ᱵᱚ ᱫᱚᱦᱚ ᱠᱟᱜᱼᱟ᱾ ᱢᱟ ᱟᱫᱚ ᱚᱞ ᱪᱤᱠᱤ ᱵᱚᱱ ᱞᱟᱦᱟᱭᱟ, ᱥᱟᱱᱟᱢ ᱠᱚ ᱚᱞ ᱪᱤᱠᱤ ᱨᱮᱱᱟᱜ ᱫᱩᱞᱟᱹᱲ ᱨᱮᱵᱚᱱ ᱡᱚᱵᱮ ᱠᱚᱜᱼᱟ᱾ ᱡᱚᱦᱟᱨ᱾ ᱟᱵᱚ ᱵᱚᱱ ᱵᱟᱲᱟᱭ ᱫᱟᱲᱮᱭᱟᱜ ᱠᱟᱱ ᱜᱮᱭᱟ ᱡᱮ ᱱᱤᱛ ᱩᱲᱤᱥᱥᱟ, ᱵᱟᱝᱜᱟᱞ ᱥᱟᱶᱛᱮ ᱡᱷᱟᱲᱠᱷᱚᱸᱰ ᱯᱚᱱᱚᱛ ᱨᱮᱭᱟᱜ ᱟᱹᱰᱤ ᱜᱟᱱ ᱴᱚᱴᱷᱟ ᱨᱮᱜᱮ ᱚᱞᱪᱤᱠᱤ ᱞᱤᱯᱤ ᱠᱚ ᱠᱩᱥᱤᱭᱟᱜ ᱠᱟᱱᱟ ᱟᱨ ᱚᱞᱪᱤᱠᱤ ᱞᱤᱯᱤ ᱛᱮᱜᱮ ᱱᱤᱛ ᱠᱚ ᱚᱞᱚᱜ ᱯᱟᱲᱦᱟᱜ ᱠᱟᱱᱟ᱾ ᱢᱮᱱᱠᱷᱟᱱ ᱚᱞᱪᱤᱠᱤ ᱤᱫᱤ ᱠᱟᱛᱮ ᱥᱟᱱᱛᱷᱟᱞ ᱯᱟᱨᱜᱟᱱᱟ ᱨᱮᱭᱟᱜ ᱫᱩᱢᱠᱟ ᱥᱟᱦᱮᱵᱽᱜᱚᱸᱡᱽ ᱨᱮ ᱡᱟᱦᱟᱸ ᱞᱮᱠᱟᱱᱟᱜ ᱵᱤᱨᱳᱫᱷ ᱠᱟᱹᱢᱤᱦᱚᱨᱟ ᱛᱚᱸᱜᱮ ᱧᱮᱞ ᱠᱟᱱ ᱛᱟᱦᱮᱱᱟ, ᱱᱚᱣᱟ ᱵᱤᱨᱩᱫᱷ ᱛᱮᱜᱮ ᱱᱤᱛ ᱢᱟᱹᱡᱷᱤ ᱵᱮᱵᱚᱥᱛᱷᱟ ᱚᱞᱪᱤᱠᱤ ᱞᱤᱯᱤ ᱡᱷᱟᱲᱠᱷᱚᱸᱰ ᱯᱚᱱᱚᱛ ᱨᱮᱭᱟᱜ ᱯᱟᱴᱷᱚᱱ ᱨᱮ ᱞᱟᱹᱜᱩ ᱦᱚᱪᱚ ᱤᱫᱤ ᱠᱟᱛᱮ ᱟᱠᱚᱣᱟᱜ ᱟᱲᱟᱝ ᱢᱤᱫ ᱞᱟᱹᱜᱤᱫ ᱠᱚ ᱠᱩᱨᱩᱢᱩᱴᱩᱭᱮᱫᱟ᱾ ᱟᱨ ᱱᱤᱛ ᱡᱟᱦᱟᱸ ᱡᱷᱟᱲᱠᱷᱚᱸᱰ ᱯᱚᱱᱚᱛ ᱨᱮᱭᱟᱜ ᱥᱤᱠᱪᱷᱟ ᱱᱤᱛᱤ ᱨᱮ ᱚᱞᱪᱤᱠᱤ ᱞᱤᱯᱤ ᱛᱮ ᱵᱟᱝ ᱯᱟᱲᱦᱟᱣ ᱨᱮᱭᱟᱜ ᱯᱟᱹᱣᱲᱤ ᱞᱟᱦᱟᱜ ᱠᱟᱱᱟ, ᱱᱚᱣᱟ ᱵᱤᱨᱩᱫᱷ ᱛᱮ ᱥᱟᱶᱛᱟ ᱥᱩᱥᱟᱹᱨᱤᱭᱟᱹ ᱠᱚ ᱢᱟᱦᱟᱢᱟᱹᱦᱤᱢ ᱢᱟᱹᱱᱤᱡ ᱫᱨᱚᱯᱚᱫᱤ ᱢᱩᱨᱢᱩ, ᱢᱟᱦᱟᱢᱟᱹᱦᱤᱢ ᱨᱟᱡᱽᱡᱚᱯᱟᱞ ᱥᱟᱶᱛᱮ ᱥᱤᱨᱟᱹ ᱢᱚᱱᱛᱨᱤ ᱥᱟᱶᱛᱮ ᱥᱚᱪᱤᱵᱽ ᱥᱠᱩᱞᱤ ᱥᱤᱠᱪᱷᱟ ᱟᱨ ᱥᱟᱠᱥᱚᱨᱚᱛᱟ ᱵᱤᱵᱷᱟᱜᱽ ᱢᱤᱫᱴᱟᱝ ᱪᱤᱴᱷᱤ ᱥᱟᱠᱟᱢ ᱦᱚᱸᱠᱚ ᱮᱢ ᱟᱠᱟᱫᱮᱭᱟ, ᱡᱟᱛᱮ ᱞᱚᱜᱚᱱ ᱜᱮ ᱚᱞᱪᱤᱠᱤ ᱛᱮ ᱯᱟᱴᱷᱮ ᱯᱟᱴᱷᱚᱱ ᱠᱚ ᱮᱛᱚᱦᱚᱵᱚᱜ ᱢᱟ ᱥᱠᱩᱞ ᱠᱚᱨᱮ᱾ ᱱᱚᱣᱟ ᱫᱩᱯᱲᱩᱵ ᱦᱚᱛᱮᱡ ᱛᱮ ᱱᱚᱣᱟ ᱦᱚᱸᱠᱚ ᱴᱷᱟᱹᱣᱠᱟᱹ ᱜᱚᱴᱟ ᱠᱮᱫᱟ ᱡᱮ ᱥᱟᱱᱛᱟᱞ ᱥᱚᱢᱟᱡᱽ ᱢᱟᱹᱡᱷᱤ ᱯᱟᱨᱜᱟᱱᱟ ᱵᱮᱵᱚᱥᱛᱷᱟ ᱨᱮᱱ ᱦᱚᱲ ᱠᱚ ᱞᱚᱜᱚᱱ ᱜᱮ ᱨᱟᱸᱪᱤ ᱨᱮ ᱢᱤᱫᱴᱟᱝ ᱢᱟᱨᱟᱝ ᱫᱩᱯᱲᱩᱵ ᱠᱚ ᱩᱨᱟᱹᱞᱟ ᱟᱨ ᱥᱟᱱᱟᱢ ᱦᱚᱱᱚᱛ ᱠᱷᱚᱱ ᱜᱮ ᱡᱟᱛᱮ ᱚᱞᱪᱤᱠᱤ ᱥᱠᱩᱞ ᱨᱮ ᱯᱟᱲᱦᱟᱣ ᱮᱛᱚᱦᱚᱵᱚᱜ ᱢᱟ, ᱱᱚᱣᱟ ᱞᱟᱹᱜᱤᱫ ᱛᱮ ᱢᱟᱨᱟᱝ ᱦᱩᱞᱥᱟᱹᱭ ᱠᱚ ᱥᱟᱯᱲᱟᱣᱟ᱾ ᱵᱷᱚᱜᱽᱱᱟᱰᱤ ᱨᱮᱭᱟᱜ ᱡᱟᱦᱟᱸ ᱢᱚᱱᱰᱚᱞ ᱢᱩᱨᱢᱩᱣᱟᱜ ᱚᱲᱟᱜ ᱥᱟᱢᱟᱝ ᱨᱮ ᱱᱚᱣᱟ ᱡᱟᱦᱟᱸ ᱫᱩᱯᱲᱩᱵ ᱦᱩᱭ ᱠᱟᱱ ᱛᱟᱦᱮᱱᱟ, ᱱᱚᱣᱟ ᱫᱩᱯᱲᱩᱵ ᱨᱮ ᱥᱮᱴᱮᱨ ᱞᱮᱱᱟᱭ ᱫᱩᱨᱜᱟᱪᱚᱨᱚᱱ ᱢᱩᱨᱢᱩ, ᱢᱟᱹᱡᱷᱤ ᱵᱟᱵᱟ, ᱥᱤᱵᱫᱷᱚᱱ ᱢᱟᱨᱰᱤ, ᱨᱟᱡᱤᱵ ᱦᱮᱢᱵᱨᱚᱢ, ᱥᱩᱵᱷᱟᱥ ᱢᱩᱨᱢᱩ, ᱞᱚᱠᱷᱤᱨᱟᱢ ᱢᱩᱨᱢᱩ, ᱦᱤᱨᱟ ᱦᱟᱸᱥᱫᱟ ᱥᱟᱶᱛᱮ ᱟᱨᱦᱚᱸ ᱟᱹᱰᱤ ᱜᱟᱱ ᱟᱹᱫᱤᱵᱟᱹᱥᱤ ᱟᱹᱜᱩᱣᱟᱹᱱ ᱠᱚ᱾ ᱥᱟᱦᱮᱵᱽᱜᱚᱸᱡᱽ ᱠᱷᱚᱱᱟᱜ ᱵᱤᱞᱟᱥ ᱠᱩᱢᱟᱨᱟᱜ ᱨᱤᱯᱳᱨᱴ, ᱴᱨᱟᱭᱤᱵᱽ ᱴᱤᱵᱷᱤ᱾ ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟ ᱯᱩᱨᱩᱞᱤᱭᱟᱹ ᱴᱟᱣᱩᱱ ᱠᱚᱢᱤᱴᱤ ᱯᱟᱦᱴᱟ ᱥᱮᱫ ᱠᱷᱚᱱ ᱯᱚᱞᱚᱢᱮᱱ ᱥᱤᱸᱜᱮ ᱢᱟᱦᱟ ᱦᱤᱞᱳᱜ ᱯᱩᱨᱩᱞᱤᱭᱟᱹ ᱴᱟᱣᱩᱱ ᱨᱮᱱᱟᱜ ᱨᱟᱡᱽᱜᱟᱲᱤᱭᱟ ᱫᱷᱚᱨᱢᱚᱥᱟᱞᱟ ᱨᱮ ᱯᱟᱹᱴᱷᱩᱣᱟᱹ ᱜᱟᱶᱛᱟᱣᱟᱜ ᱩᱫᱽᱜᱟᱹᱣ ᱟᱠᱷᱲᱟ ᱦᱩᱭ ᱥᱟᱹᱛ ᱮᱱᱟ᱾ ᱚᱱᱟ ᱥᱟᱶ ᱥᱟᱶᱛᱮ ᱯᱩᱨᱩᱞᱤᱭᱟᱹ ᱡᱮᱞᱟ ᱛᱟᱹᱨᱤ ᱨᱮ ᱢᱮᱱᱟᱜ ᱟᱠᱟᱫ ᱠᱚᱞᱮᱡᱽ ᱤᱭᱩᱱᱤᱴ ᱠᱚ ᱚᱱᱟ ᱠᱚ ᱟᱹᱨᱩ ᱯᱷᱮᱨᱟᱣ ᱦᱚᱸ ᱦᱩᱭ ᱥᱟᱹᱛ ᱮᱱᱟ᱾ ᱵᱷᱟᱨᱚᱛ ᱫᱤᱥᱚᱢ ᱨᱮᱱᱟᱜ ᱯᱚᱥᱪᱤᱢ ᱵᱟᱝᱞᱟ ᱨᱮ ᱟᱹᱰᱤ ᱛᱟᱞ ᱵᱟᱦᱟᱱᱟ ᱪᱟᱞᱟᱜ ᱠᱟᱱᱟ᱾ ᱢᱮᱱᱫᱚ ᱯᱚᱥᱪᱤᱢ ᱵᱟᱝᱞᱟ ᱨᱮ ᱡᱟᱦᱟᱸ ᱛᱤᱱᱟᱹᱜ ᱜᱮ ᱟᱹᱫᱤᱵᱟᱹᱥᱤ ᱦᱳᱥᱴᱮᱞ ᱢᱮᱱᱟᱜᱼᱟ, ᱥᱟᱱᱟᱢ ᱜᱮ ᱦᱟᱹᱯᱤᱫ ᱟᱠᱟᱱᱟ᱾ ᱚᱱᱠᱟ ᱞᱮᱠᱟᱜᱮ ᱯᱷᱮᱠ ᱮᱥᱴᱤ ᱥᱟᱨᱴᱤᱯᱷᱤᱠᱮᱴ ᱨᱮᱱᱟᱜ ᱠᱟᱨᱵᱟᱨ ᱟᱹᱰᱤ ᱡᱟᱹᱥᱛᱤ ᱯᱚᱥᱪᱤᱢ ᱵᱟᱝᱞᱟ ᱨᱮ ᱧᱮᱞᱚᱜ ᱠᱟᱱᱟ᱾ ᱟᱨ ᱱᱚᱣᱟ ᱠᱚ ᱵᱤᱨᱩᱫᱽ ᱛᱮᱜᱮ ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟ ᱯᱟᱦᱴᱟ ᱥᱮᱱ ᱠᱷᱚᱱ ᱞᱮᱛᱟᱲ ᱜᱮᱠᱚ ᱦᱩᱞᱥᱟᱹᱭ ᱟᱹᱜᱩᱭᱮᱫᱼᱟ, ᱡᱟᱛᱮ ᱩᱥᱟᱹᱨᱟ ᱥᱟᱺᱦᱤᱡ ᱱᱚᱝᱠᱟ ᱞᱮᱠᱟᱱ ᱟᱱᱟᱴ ᱮᱴᱠᱮᱴᱚᱬᱮ ᱠᱚ ᱥᱚᱞᱦᱮᱜ ᱢᱟ ᱢᱮᱱᱛᱮ᱾ ᱢᱮᱱᱠᱷᱟᱱ ᱮᱱᱛᱮ ᱨᱮᱦᱚᱸ ᱯᱚᱥᱪᱤᱢ ᱵᱟᱝᱞᱟ ᱥᱚᱨᱠᱟᱨ ᱱᱚᱣᱟ ᱠᱚ ᱪᱮᱛᱟᱱ ᱱᱟᱥᱮ ᱦᱚᱸ ᱵᱟᱭ ᱢᱮᱫ ᱞᱩᱛᱩᱨᱟᱜ ᱠᱟᱱᱛᱮ ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟ ᱯᱟᱦᱴᱟ ᱥᱮᱱ ᱠᱷᱚᱱ ᱞᱮᱛᱟᱲ ᱜᱮ ᱩᱫᱽᱜᱟᱹᱣ ᱟᱠᱷᱲᱟ ᱠᱟᱹᱢᱤ ᱦᱚᱨᱟ ᱠᱚ ᱥᱟᱹᱦᱤ ᱡᱩᱦᱤᱭᱮᱫᱼᱟ᱾ ᱟᱨ ᱚᱱᱠᱟ ᱞᱮᱠᱟᱜᱮ ᱢᱤᱫ ᱪᱤᱛᱟᱹᱨ ᱡᱷᱟᱞᱠᱟᱣ ᱨᱟᱠᱟᱵ ᱮᱱᱟ ᱯᱚᱥᱪᱤᱢ ᱵᱟᱝᱞᱟ ᱨᱮᱱᱟᱜ ᱯᱩᱨᱩᱞᱤᱭᱟᱹ ᱡᱮᱞᱟ ᱨᱮ, ᱡᱟᱦᱟᱸ ᱫᱚ ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟ ᱯᱩᱨᱩᱞᱤᱭᱟᱹ ᱴᱟᱣᱩᱱ ᱠᱩᱢᱩᱴ ᱯᱟᱦᱴᱟ ᱥᱮᱱ ᱠᱷᱚᱱ ᱯᱚᱞᱚᱢᱮᱱ ᱥᱤᱸᱜᱮ ᱢᱟᱦᱟ ᱦᱤᱞᱳᱜ ᱯᱩᱨᱩᱞᱤᱭᱟᱹ ᱴᱟᱣᱩᱱ ᱨᱮᱱᱟᱜ ᱨᱟᱡᱽᱜᱟᱲᱤᱭᱟᱹ ᱫᱷᱚᱨᱢᱚᱥᱟᱞᱟ ᱨᱮ ᱯᱟᱹᱴᱷᱩᱣᱟᱹ ᱜᱟᱶᱛᱟ ᱟᱜ ᱩᱫᱽᱜᱟᱹᱣ ᱟᱠᱷᱲᱟ ᱠᱚ ᱥᱟᱹᱛ ᱥᱟᱯᱲᱟᱣ ᱞᱮᱫᱼᱟ᱾ ᱵᱮᱥ ᱜᱮᱞᱮ ᱵᱩᱡᱽ ᱠᱮᱫᱟᱞᱮ, ᱟᱹᱰᱤ ᱠᱤᱪᱷᱩ ᱵᱟᱝ ᱵᱟᱲᱟᱭ ᱛᱟᱦᱮᱸ ᱠᱟᱱᱟ, ᱵᱟᱲᱟᱭ ᱠᱮᱫᱟᱞᱮ᱾ ᱛᱟᱨᱯᱚᱨᱮ ᱤᱭᱟᱹ ᱯᱩᱨᱩᱞᱤᱭᱟᱹ ᱰᱤᱥᱴᱨᱤᱠ ᱨᱮᱱᱟᱜ ᱡᱟᱦᱟᱸ ᱛᱤᱱᱟᱹᱜ ᱤᱭᱟᱹ ᱠᱚᱞᱮᱡᱽ ᱠᱚ ᱢᱮᱱᱟᱜᱼᱟ, ᱤᱭᱩᱱᱤᱵᱷᱟᱨᱥᱤᱴᱤ ᱠᱚ ᱢᱮᱱᱟᱜᱼᱟ, ᱡᱚᱛᱚ ᱤᱭᱩᱱᱤᱴ ᱠᱷᱚᱱᱟᱜ ᱜᱮ ᱤᱭᱟᱹ ᱵᱚᱰᱤ ᱠᱚ ᱤᱭᱟᱹ ᱠᱮᱫ ᱠᱚᱣᱟ ᱠᱚ, ᱵᱚᱫᱚᱞ ᱠᱮᱫ ᱠᱚᱣᱟ ᱠᱚ, ᱱᱟᱣᱟ ᱵᱚᱰᱤ ᱛᱮᱭᱟᱨ ᱮᱱᱟ᱾ ᱟᱨ ᱦᱮᱡ ᱠᱟᱛᱮ ᱟᱹᱰᱤ ᱵᱷᱟᱹᱞᱤ ᱜᱮᱞᱮ ᱵᱩᱡᱽ ᱠᱮᱫᱟᱞᱮ, ᱟᱹᱰᱤ ᱠᱤᱪᱷᱩ ᱞᱮ ᱵᱟᱲᱟᱭ ᱠᱮᱫᱟᱞᱮ᱾ ᱵᱟᱰᱟᱭ ᱠᱟᱱᱟ ᱵᱟᱝᱢᱟ ᱚᱱᱟ ᱴᱷᱟᱶ ᱨᱮ ᱢᱟᱹᱱᱟᱱ ᱯᱮᱲᱟ ᱞᱮᱠᱟᱛᱮ ᱥᱮᱴᱮᱨ ᱠᱚ ᱛᱟᱦᱮᱸ ᱠᱟᱱᱟ ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟ ᱨᱮᱱ ᱯᱷᱟᱣᱩᱱᱰᱟᱨ ᱥᱩᱥᱟᱱᱛᱚ ᱥᱚᱨᱮᱱ, ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟ ᱨᱮᱱ ᱥᱮᱱᱴᱨᱟᱞ ᱯᱨᱮᱥᱤᱰᱮᱱᱴ ᱥᱚᱭᱞᱮᱱ ᱵᱮᱥᱨᱟ ᱞᱮᱠᱟᱱ ᱟᱭᱢᱟ ᱥᱚᱢᱟᱡᱽ ᱥᱩᱥᱟᱹᱨᱤᱭᱟᱹ ᱠᱷᱚᱱ ᱮᱛᱚᱦᱚᱵ ᱠᱟᱛᱮ ᱯᱩᱨᱩᱞᱤᱭᱟᱹ ᱡᱮᱞᱟ ᱨᱮᱱ ᱟᱭᱢᱟ ᱡᱮᱜᱮᱛ ᱵᱤᱨᱫᱟᱹᱜᱟᱲ ᱨᱮᱱ ᱯᱟᱴᱷᱚᱠ ᱯᱟᱴᱷᱚᱠᱤᱭᱟᱹ ᱜᱮ ᱥᱚᱦᱚᱨ ᱥᱮᱴᱮᱨ ᱠᱚ ᱛᱟᱦᱮᱸ ᱠᱟᱱᱟ᱾ ᱤᱧ ᱫᱚ ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟ ᱯᱩᱨᱩᱞᱤᱭᱟᱹ ᱴᱟᱣᱩᱱ ᱠᱚᱢᱤᱴᱤᱭᱟᱜ ᱥᱟᱹᱦᱤᱡᱩᱦᱤ ᱛᱮ ᱮᱢᱱᱤ ᱨᱟᱹᱥᱤᱭᱟᱹ ᱠᱚ ᱡᱟᱦᱟᱸ ᱛᱤᱱᱟᱹᱜ ᱦᱮᱱᱟᱜ ᱠᱚᱣᱟ, ᱠᱟᱹᱢᱤᱭᱟᱹ ᱠᱚ, ᱩᱱᱠᱩ ᱟᱛᱮ ᱩᱫᱽᱜᱟᱹᱣ ᱟᱠᱷᱲᱟ ᱢᱤᱫᱴᱮᱡ ᱦᱩᱭᱱᱟ, ᱥᱚᱪᱮᱛᱚᱱᱢᱩᱞᱚᱠ ᱢᱤᱫᱴᱮᱡ ᱟᱠᱷᱲᱟ ᱦᱩᱭᱱᱟ᱾ ᱚᱸᱰᱮ ᱥᱤᱱᱤᱭᱟᱨ ᱫᱟᱫᱟ ᱛᱟᱠᱚ ᱦᱮᱡ ᱠᱟᱱ ᱛᱟᱦᱮᱸᱫ, ᱯᱷᱟᱣᱩᱱᱰᱟᱨ ᱯᱨᱮᱥᱤᱰᱮᱱᱴ ᱛᱮᱦᱮᱧ ᱥᱩᱥᱟᱱᱛᱚ ᱥᱚᱨᱮᱱ ᱱᱚᱜᱼᱚᱭ ᱛᱟᱦᱮᱸ ᱠᱟᱱᱟᱭ, ᱥᱮᱱᱴᱨᱟᱞ ᱠᱚᱢᱤᱴᱤ ᱨᱮᱱ ᱯᱨᱮᱥᱤᱰᱮᱱᱴ ᱥᱚᱭᱞᱮᱱ ᱵᱮᱥᱨᱟ, ᱥᱴᱮᱴ ᱠᱚᱢᱤᱴᱤ ᱨᱮᱱ ᱯᱨᱮᱥᱤᱰᱮᱱᱴ ᱱᱨᱤᱯᱮᱱ ᱪᱚᱱᱫᱨᱚ ᱢᱟᱱᱰᱤ ᱛᱟᱦᱮᱸ ᱠᱟᱱᱟ, ᱥᱟᱶᱛᱮ ᱟᱹᱰᱤ ᱥᱤᱱᱤᱭᱟᱨ ᱠᱚ᱾ ᱟᱨ ᱱᱚᱣᱟ SKB university ᱨᱮᱱ ᱯᱟᱹᱴᱷᱩᱣᱟᱹ ᱠᱚ, ᱟᱨ ᱱᱤᱥᱟᱱᱤ ᱠᱚᱞᱮᱡᱽ ᱨᱮᱱ ᱯᱟᱹᱴᱷᱩᱣᱟᱹ ᱠᱚ, ᱟᱨ JK college ᱨᱮᱱ ᱯᱟᱹᱴᱷᱩᱣᱟᱹ ᱠᱚ ᱡᱚᱛᱚ ᱠᱚ ᱥᱮᱴᱮᱨ ᱠᱚ ᱛᱟᱦᱮᱸ ᱠᱟᱱᱟ᱾ ᱩᱱᱠᱩ ᱩᱫᱽᱜᱟᱹᱣ ᱞᱟᱹᱜᱤᱫ ᱜᱮ ᱛᱮᱦᱮᱧᱟᱜ ᱟᱠᱷᱲᱟ ᱫᱚ ᱥᱟᱯᱲᱟᱣ ᱦᱩᱭ ᱞᱮᱱᱟ᱾ ᱚᱱᱟ ᱦᱚᱸ ᱦᱩᱭ ᱞᱮᱱᱟ, ᱚᱱᱟ ᱫᱚ ᱵᱟᱱᱫᱣᱟᱱ ᱨᱮ, ᱵᱟᱱᱫᱣᱟᱱ ᱴᱟᱣᱩᱱ ᱠᱚᱢᱤᱴᱤᱭᱟᱜ ᱥᱟᱹᱦᱤ ᱡᱩᱦᱤ ᱦᱩᱭ ᱞᱮᱱᱟ᱾ ᱚᱱᱟ ᱫᱚ ᱱᱚᱰᱮ ᱠᱷᱚᱱᱟᱜ ᱫᱚ ᱥᱟᱺᱜᱤᱧ ᱜᱮᱭᱟ᱾ ᱟᱨ ᱚᱱᱛᱮ ᱨᱮ ᱡᱟᱦᱟᱸ ᱛᱤᱱᱟᱹᱜ ᱠᱚᱞᱮᱡᱽ ᱛᱟᱦᱮᱸ ᱠᱟᱱᱟ, ᱡᱮᱢᱚᱱ ᱥᱩᱥᱩᱱᱤᱭᱟᱹ ᱜᱚᱵᱷᱚᱨᱱᱢᱮᱱᱴ ᱠᱚᱞᱮᱡᱽ, ᱵᱟᱱᱫᱣᱟᱱ ᱠᱚᱞᱮᱡᱽ, ᱵᱚᱨᱟᱵᱟᱡᱟᱨ ᱵᱤᱠᱨᱚᱢ ᱴᱩᱰᱩ ᱢᱮᱢᱳᱨᱤᱭᱟᱞ ᱠᱚᱞᱮᱡᱽ, ᱥᱟᱶᱛᱮ ᱢᱟᱱᱵᱷᱩᱢ ᱠᱚᱞᱮᱡᱽ, ᱢᱟᱱᱵᱟᱡᱟᱨ, ᱚᱱᱟ ᱠᱚᱨᱮᱱᱟᱜ ᱠᱚᱞᱮᱡᱽ ᱨᱮᱱᱟᱜ ᱯᱟᱹᱴᱷᱩᱣᱟᱹ ᱠᱚ ᱟᱛᱮ ᱱᱚᱰᱮ ᱫᱚ ᱦᱩᱭ ᱠᱟᱱᱟ᱾ ᱯᱟᱹᱴᱷᱩᱣᱟᱹ ᱠᱚᱣᱟᱜ ᱨᱟᱹᱥᱠᱟᱹ ᱟᱹᱰᱤ ᱠᱚ ᱥᱚᱫᱚᱨ ᱠᱟᱫᱟ, ᱢᱟᱱᱮ ᱩᱱᱠᱩ ᱡᱮ ᱠᱚ ᱵᱩᱡᱽ ᱫᱟᱲᱮᱭᱟᱜ ᱠᱟᱱᱟ ᱡᱮ ᱯᱟᱹᱴᱷᱩᱣᱟᱹ ᱠᱚᱣᱟᱜ ᱪᱮᱫ ᱮᱱᱮᱢ ᱢᱮᱱᱟᱜᱼᱟ ᱢᱤᱫᱴᱮᱱ ᱥᱟᱶᱛᱟ ᱨᱮ, ᱡᱮ ᱥᱟᱶᱛᱟ ᱨᱮ ᱢᱤᱫᱴᱮᱱ ᱯᱟᱹᱴᱷᱩᱣᱟᱹᱣᱟᱜ ᱪᱮᱫ ᱮᱱᱮᱢ ᱛᱟᱦᱮᱸ ᱫᱟᱲᱮᱭᱟᱜᱼᱟ, ᱚᱱᱟ ᱮᱱᱮᱢ ᱡᱮ ᱯᱟᱹᱴᱷᱩᱣᱟᱹ ᱜᱟᱶᱛᱟ ᱠᱷᱚᱱᱟᱜ ᱛᱟᱦᱮᱸ ᱠᱟᱛᱮ, ᱯᱟᱹᱴᱷᱩᱣᱟᱹ ᱜᱟᱶᱛᱟ ᱚᱲᱟᱜ ᱨᱮ ᱛᱟᱦᱮᱸ ᱠᱟᱛᱮ ᱡᱮ ᱠᱟᱹᱢᱤ ᱜᱟᱱᱚᱜᱼᱟ ᱟᱹᱰᱤ ᱢᱚᱡᱽ, ᱟᱠᱚᱣᱟᱜ ᱯᱚᱲᱟᱥᱩᱱᱟ ᱰᱤᱥᱴᱟᱵᱽ ᱵᱟᱝ ᱠᱟᱛᱮ, ᱯᱚᱲᱟᱥᱩᱱᱟ ᱮᱵᱚᱝ ᱴᱷᱤᱠ ᱴᱷᱟᱠ ᱦᱩᱭᱩᱜᱼᱟ, ᱚᱱᱠᱟ ᱠᱟᱛᱮ ᱨᱮᱦᱚᱸ ᱯᱟᱹᱴᱷᱩᱣᱟᱹ ᱜᱟᱶᱛᱟ ᱨᱮ ᱛᱟᱦᱮᱸ ᱠᱟᱛᱮ ᱠᱟᱹᱢᱤ ᱩᱫᱽᱜᱟᱹᱣ ᱥᱟᱶᱛᱟ ᱞᱟᱹᱜᱤᱫ ᱠᱚ ᱧᱟᱢ ᱮᱫᱟ, ᱚᱱᱟᱛᱮ ᱟᱹᱰᱤ ᱨᱟᱹᱥᱠᱟᱹ ᱦᱚᱸ ᱟᱠᱚ ᱦᱚᱸᱠᱚ ᱵᱩᱡᱽ ᱮᱫᱟ᱾ ᱵᱟᱰᱟᱭ ᱡᱚᱝ ᱠᱟᱛᱷᱟ ᱠᱟᱱᱟ, ᱵᱟᱝ ᱱᱟᱦᱟᱜ ᱚᱠᱛᱚ ᱫᱚ ᱡᱳᱨ ᱡᱚᱵᱚᱨ ᱛᱮ ᱠᱩᱬᱵᱤ ᱠᱚᱦᱚᱸ ST ᱨᱮᱱᱟᱜ ᱛᱟᱹᱞᱤᱠᱟ ᱨᱮ ᱥᱮᱞᱮᱫᱚᱜ ᱨᱮᱱᱟᱜ ᱠᱚ ᱠᱩᱨᱩᱢᱩᱴᱩᱭᱮᱫᱼᱟ᱾ ᱟᱨ ᱚᱱᱟ ᱠᱚ ᱵᱤᱨᱩᱫᱷ ᱠᱟᱛᱮ ᱜᱮ 14 ᱜᱚᱴᱟᱝ ᱟᱹᱫᱤᱵᱟᱹᱥᱤ ᱥᱚᱝᱜᱚᱴᱷᱚᱱ ᱨᱮᱱᱟᱜ ᱠᱩᱨᱩᱢᱩᱴᱩ ᱛᱮ ᱫᱟᱨᱟᱭ ᱠᱟᱱ 28 ᱡᱩᱱ ᱦᱤᱞᱳᱜ ᱯᱚᱥᱪᱤᱢ ᱵᱟᱝᱞᱟ ᱵᱚᱱᱫᱷ ᱠᱚ ᱰᱟᱠᱨᱟ ᱟᱠᱟᱫᱼᱟ, ᱡᱟᱦᱟᱸ ᱫᱚ ᱯᱚᱥᱪᱤᱢ ᱵᱟᱝᱞᱟ ᱨᱮ ᱜᱟᱹᱰᱤ ᱜᱷᱚᱲᱟ ᱠᱷᱚᱱ ᱮᱛᱚᱦᱚᱵ ᱠᱟᱛᱮ ᱨᱮᱞ ᱰᱟᱦᱟᱨ ᱠᱚᱦᱚᱸ ᱠᱚ ᱡᱟᱸᱜᱮ ᱫᱟᱨᱟᱢᱟ ᱢᱮᱱᱛᱮ ᱜᱮ 14 ᱜᱚᱴᱟᱝ ᱜᱚᱱᱚᱴᱷᱚᱱ ᱨᱤᱱ ᱥᱚᱦᱮᱫ ᱠᱚᱣᱟᱜ ᱞᱟᱹᱭ᱾ ᱯᱩᱨᱩᱞᱤᱭᱟ ᱠᱷᱚᱱ ᱥᱤᱫᱩ ᱢᱟᱱᱰᱤᱭᱟᱜ ᱨᱤᱯᱳᱨᱴ, ᱴᱨᱟᱭᱤᱵᱽ TV᱾ East Singhbhum ᱡᱮᱞᱟ ᱵᱟᱦᱨᱟᱜᱚᱲᱟ ᱵᱞᱚᱠ ᱨᱮᱱᱟᱜ ᱠᱟᱢᱟᱲᱤᱭᱟ ᱟᱹᱛᱩ ᱠᱷᱚᱱ ᱡᱟᱦᱟᱸ ᱠᱷᱟᱱᱫᱟᱢᱩᱰᱟ ᱱᱮᱥᱱᱟᱞ ᱦᱟᱭᱣᱮ 33 ᱫᱷᱟᱹᱵᱤᱡ ᱛᱮ ᱥᱮᱱᱚᱜ ᱞᱟᱹᱜᱤᱫ ᱰᱟᱦᱟᱨ ᱟᱹᱰᱤ ᱜᱮ ᱵᱟᱹᱲᱤᱡ ᱜᱮᱭᱟ᱾ ᱟᱨ ᱱᱚᱣᱟ ᱰᱟᱦᱟᱨ ᱨᱮ ᱦᱟᱢᱮᱥᱟᱭ ᱜᱮ ᱦᱩᱭᱩᱜᱚᱜ ᱠᱟᱱᱟ ᱮᱠᱥᱤᱰᱮᱱᱴ᱾ ᱜᱟᱢᱦᱟᱨᱤᱭᱟ ᱯᱷᱩᱞᱵᱮᱲᱤᱭᱟ ᱥᱟᱢᱯᱩᱨᱟ ᱦᱚᱲ ᱦᱚᱯᱚᱱ ᱠᱚᱣᱟᱜ ᱦᱤᱡᱩᱜ ᱥᱮᱱᱚᱜ ᱦᱚᱨ ᱢᱮᱱᱟᱜᱼᱟ, ᱵᱮᱱᱟᱣ ᱦᱚᱸ ᱵᱮᱱᱟᱣ ᱞᱮᱱ ᱛᱟᱦᱮᱸᱫ, ᱢᱮᱱᱠᱷᱟᱱ ᱵᱮᱱᱟᱣ ᱛᱟᱭᱚᱢ ᱦᱚᱸ ᱚᱱᱟ ᱰᱟᱦᱟᱨ ᱱᱟᱯᱟᱭ ᱫᱚᱦᱚ ᱵᱟᱠᱷᱨᱟ ᱢᱮᱫ ᱞᱩᱛᱩᱨ ᱚᱠᱚᱭᱟᱜ ᱦᱚᱸ ᱵᱟᱹᱱᱩᱜᱼᱟ᱾ ᱟᱨ ᱱᱚᱣᱟ ᱫᱚ ᱤᱥᱴ ᱥᱤᱝᱵᱷᱩᱢ ᱡᱮᱞᱟ ᱵᱚᱦᱲᱟᱜᱚᱲᱟ ᱵᱚᱱᱚᱛ ᱨᱮᱱᱟᱜ ᱪᱤᱛᱟᱹᱨ ᱠᱟᱱᱟ᱾ ᱱᱚᱣᱟ ᱦᱚᱨ ᱟᱭᱢᱟ ᱫᱤᱱ ᱠᱷᱚᱱ ᱜᱮ ᱵᱟᱹᱲᱤᱡ ᱟᱠᱟᱱᱟ, ᱫᱷᱤᱨᱤ ᱠᱚᱦᱚᱸ ᱩᱰᱩᱠ ᱟᱠᱟᱱᱟ, ᱰᱟᱦᱟᱨ ᱛᱟᱞᱟ ᱨᱮ ᱫᱟᱜ ᱦᱚᱸ ᱛᱚᱸᱵᱟᱜ ᱠᱟᱱᱟ, ᱫᱷᱤᱨᱤ ᱯᱟᱹᱥᱤᱨ ᱠᱟᱛᱮ ᱟᱭᱢᱟ ᱥᱚᱢᱚᱭ ᱜᱮ ᱮᱠᱥᱤᱰᱮᱱᱴ ᱦᱚᱸ ᱦᱩᱭᱩᱜ ᱠᱟᱱᱟ᱾ ᱡᱚᱦᱟᱨ᱾ ᱧᱮᱞ ᱟᱯᱮ ᱱᱚᱣᱟ ᱨᱳᱰ ᱨᱮᱱᱟᱜ ᱦᱟᱞᱚᱛ᱾ ᱱᱚᱣᱟ ᱫᱚ ᱠᱷᱟᱱᱰᱟᱢᱩᱰᱟ ᱨᱳᱰ ᱠᱷᱚᱱ ᱱᱚᱣᱟ ᱫᱚ ᱪᱟᱞᱟᱣ ᱠᱟᱱᱟ ᱦᱟᱱᱛᱮ ᱵᱚᱛᱮ ᱵᱚᱨᱦᱟᱜᱟᱹᱲᱤᱭᱟᱹ ᱥᱮᱱ ᱱᱚᱣᱟ ᱪᱟᱞᱟᱣ ᱠᱟᱱᱟ ᱡᱟᱦᱟᱸ᱾ ᱱᱚᱣᱟ ᱧᱮᱞᱮᱫᱼᱟ ᱵᱚᱱ, ᱱᱤᱱᱟᱹ 5 ᱵᱚᱪᱷᱚᱨ ᱦᱩᱭᱱᱟ, ᱱᱟ ᱥᱚᱨᱠᱟᱨ ᱱᱚᱣᱟ ᱵᱮᱱᱟᱣᱮᱫᱼᱟ ᱠᱚ, ᱱᱟ ᱨᱤᱯᱮᱭᱟᱨᱤᱝ ᱮᱫᱼᱟ ᱠᱚ, ᱱᱚᱣᱟ ᱤᱫᱤ ᱠᱟᱛᱮ ᱟᱹᱰᱤ ᱜᱟᱱ ᱮᱴᱠᱮᱴᱚᱬᱮ ᱦᱩᱭᱩᱜ ᱠᱟᱱᱟ᱾ ᱱᱤᱛᱚᱜ ᱧᱮᱞ ᱫᱟᱲᱮᱭᱟᱜ ᱠᱟᱱᱟ, ᱫᱟᱜ ᱡᱟᱹᱯᱩᱫ ᱨᱮ ᱫᱟᱜ ᱠᱚ ᱛᱚᱸᱵᱟ ᱟᱠᱟᱱᱟ᱾ ᱢᱤᱫ ᱫᱷᱟᱣ ᱫᱚ ᱱᱚᱝᱠᱟ ᱦᱩᱭ ᱠᱟᱱᱟ, ᱟᱹᱰᱤ ᱫᱷᱟᱣ ᱮᱠᱥᱤᱰᱮᱱᱴ ᱦᱩᱭ ᱠᱟᱱᱟ, ᱚᱠᱚᱭᱟᱜ ᱫᱚ ᱜᱟᱹᱰᱤ ᱯᱟᱢᱪᱟᱨᱚᱜ ᱠᱟᱱᱟ, ᱚᱠᱚᱭ ᱪᱤᱠᱟᱹᱜ ᱠᱟᱱᱟ, ᱚᱠᱚᱭ ᱫᱚ ᱵᱟᱡᱟᱜ ᱠᱟᱱᱟ ᱠᱚ᱾ ᱱᱚᱝᱠᱟ ᱢᱤᱫ ᱫᱷᱟᱣ ᱜᱷᱚᱴᱚᱱᱟ ᱦᱩᱭᱱᱟ, ᱱᱚᱜᱼᱚᱭ ᱯᱚᱦᱚᱞ ᱥᱩᱨ ᱨᱮᱜᱮ ᱡᱟᱦᱟᱸ ᱛᱚᱸᱵᱟ ᱟᱠᱟᱱᱟ, ᱰᱷᱚᱰᱟ ᱢᱮᱱᱟᱜ ᱟᱠᱟᱫ, ᱚᱸᱰᱮ ᱢᱤᱫ ᱫᱷᱟᱣ ᱢᱤᱫ ᱦᱚᱲ ᱯᱩᱨᱟᱹ ᱮᱠᱥᱤᱰᱮᱱᱴ ᱛᱮ ᱯᱩᱨᱟᱹ ᱜᱚᱡ ᱮᱱᱟᱭ᱾ ᱱᱚᱝᱠᱟ ᱦᱟᱞᱚᱛ ᱰᱮᱞᱤ ᱦᱩᱭᱩᱜ ᱠᱟᱱᱟ᱾ ᱱᱚᱰᱮ ᱧᱮᱞᱮᱫᱼᱟ ᱵᱚᱱ, ᱱᱚᱣᱟ ᱜᱟᱹᱰᱭᱟᱹ ᱠᱟᱱᱟ ᱥᱮ ᱦᱚᱨ ᱠᱟᱱᱟ, ᱚᱠᱟ ᱦᱚᱸ ᱵᱟᱝ ᱴᱷᱤᱠᱟᱹᱜ ᱠᱟᱱᱟ᱾ ᱱᱚᱰᱮ ᱦᱟᱹᱠᱩᱢ ᱪᱟᱥ ᱞᱮᱠᱚ ᱠᱷᱟᱱ ᱯᱟᱞᱮᱫ ᱦᱟᱹᱠᱩ ᱫᱚᱠᱚ ᱟᱹᱥᱩᱞᱚᱜᱼᱟ ᱠᱚ, ᱵᱟᱧᱪᱟᱜ ᱟᱠᱚ᱾ ᱢᱮᱱᱠᱷᱟᱱ ᱱᱤᱛᱚᱜ ᱱᱩᱱᱟᱹᱜ ᱡᱮ ᱱᱤᱫᱷᱟᱹᱱ ᱱᱟᱪᱟᱨ ᱟᱠᱟᱱᱟ ᱵᱚ, ᱟᱵᱚ ᱱᱩᱱᱟᱹᱜ ᱠᱚ ᱮᱲᱮᱭᱮᱫ ᱵᱚᱱᱟ ᱥᱮ ᱠᱷᱮᱭᱟᱞ ᱜᱮ ᱵᱟᱠᱚ ᱠᱷᱮᱭᱟᱞ ᱟᱵᱚᱱ ᱠᱟᱱᱟ᱾ ᱛᱚᱵᱮ ᱢᱟ ᱥᱟᱱᱟᱢ ᱠᱚ ᱡᱟᱦᱟᱸ ᱛᱤᱱᱟᱹᱜ ᱵᱷᱤᱰᱤᱭᱳ ᱯᱮ ᱧᱮᱞᱮᱫ ᱠᱷᱟᱱ ᱫᱚ, ᱱᱚᱣᱟ ᱞᱮᱸᱰᱨᱟ ᱟᱹᱛᱩ, ᱜᱟᱹᱢᱵᱷᱟᱹᱨᱤ ᱟᱹᱛᱩ ᱨᱮᱱᱟᱜ ᱡᱟᱦᱟᱸ ᱨᱳᱰ, ᱢᱮᱱ ᱨᱳᱰ, ᱡᱟᱦᱟᱸ ᱥᱚᱲᱚᱠ ᱯᱮ ᱧᱮᱞᱮᱫ ᱫᱚ, ᱱᱚᱣᱟ ᱪᱮᱫ ᱞᱮᱠᱟ ᱦᱟᱞᱟᱛ ᱟᱠᱟᱱᱟ, ᱱᱚᱣᱟ ᱯᱮ ᱵᱩᱡᱷᱟᱹᱣ ᱫᱟᱲᱮᱭᱟᱜ ᱠᱟᱱᱟ᱾ ᱛᱚᱵᱮ ᱢᱟ ᱛᱚᱵᱮ ᱥᱟᱱᱟᱢ ᱠᱚ ᱡᱚᱦᱟᱨ᱾ ᱛᱚᱵᱮ ᱱᱚᱣᱟ ᱢᱟ, ᱱᱚᱣᱟ ᱵᱮᱱᱟᱣ ᱞᱟᱹᱜᱤᱫ ᱥᱚᱨᱠᱟᱨ ᱟᱵᱚ ᱱᱚᱣᱟ ᱜᱚᱲᱚ ᱥᱚᱯᱚᱦᱚᱫ ᱢᱟ ᱥᱮ ᱜᱚᱲᱚ ᱥᱚᱨᱠᱟᱨ ᱱᱚᱣᱟᱭ ᱵᱮᱱᱟᱣ ᱢᱟ᱾ ᱢᱟ ᱛᱚᱵᱮ ᱥᱟᱱᱟᱢ ᱠᱚ ᱡᱚᱦᱟᱨ᱾ ᱵᱟᱰᱟᱭ ᱠᱟᱱᱟ, ᱱᱚᱣᱟ ᱰᱟᱦᱟᱨ ᱛᱮ ᱫᱤᱱ ᱜᱮ ᱜᱟᱢᱦᱟᱨᱤᱭᱟᱹ, ᱯᱷᱩᱞᱵᱟᱹᱲᱤᱭᱟ, ᱯᱷᱩᱞᱠᱷᱩᱞᱤᱭᱟ ᱮᱢᱟᱱ ᱟᱹᱛᱩ ᱨᱤᱱ ᱦᱚᱲ ᱦᱚᱯᱚᱱ ᱠᱚ ᱠᱷᱟᱸᱫᱟ ᱢᱚᱫᱩᱣᱟ NH 33 ᱨᱟᱠᱟᱵ ᱠᱟᱛᱮ ᱵᱚᱦᱲᱟ ᱜᱚᱲᱟ ᱦᱤᱡᱩᱜ ᱠᱟᱱᱟ᱾ ᱪᱮᱫᱟᱜ ᱥᱮ ᱚᱱᱟ ᱵᱚᱦᱲᱟ ᱜᱚᱲᱟ ᱨᱮᱜᱮ block, bank, school, college, hospital ᱥᱟᱱᱟᱢᱟᱜ ᱢᱮᱱᱟᱜᱼᱟ, ᱡᱟᱦᱟᱸ ᱛᱮ ᱦᱤᱡᱩᱜ ᱥᱮᱱᱚᱜ ᱢᱤᱫ ᱜᱷᱚᱱᱴᱟ ᱞᱟᱜᱟᱜ ᱠᱟᱱ ᱛᱟᱦᱮᱸᱫ᱾ ᱚᱱᱟ ᱰᱟᱦᱟᱨ ᱵᱟᱹᱲᱤᱡ ᱠᱷᱟᱹᱛᱤᱨ ᱦᱤᱡᱩᱜ ᱥᱮᱱᱚᱜ ᱨᱮ ᱵᱟᱹᱲᱛᱤ ᱚᱠᱛᱚ ᱞᱟᱜᱟᱜ ᱠᱟᱱᱟ᱾ ᱨᱩᱣᱟᱹ ᱦᱟᱹᱥᱩ ᱨᱮᱦᱚᱸ ᱟᱹᱰᱤ ᱮᱴᱠᱮᱴᱚᱬᱮ ᱨᱮᱠᱚ ᱯᱟᱲᱟᱜ ᱠᱟᱱᱟ᱾ ᱱᱚᱣᱟ ᱰᱟᱦᱟᱨ ᱨᱮ ᱟᱭᱢᱟ ᱫᱷᱟᱣ ᱮᱠᱥᱤᱰᱮᱱᱴ ᱦᱚᱸ ᱦᱩᱭ ᱟᱠᱟᱱᱟ, ᱢᱮᱱᱠᱷᱟᱱ ᱥᱚᱨᱠᱟᱨ ᱱᱟᱥᱮ ᱦᱚᱸ ᱵᱟᱭ ᱢᱮᱫ ᱞᱩᱛᱩᱨᱟᱜ ᱠᱟᱱᱟ᱾ ᱡᱚᱦᱟᱨ ᱜᱮ, ᱤᱧᱟᱹᱜ ᱧᱩᱛᱩᱢ ᱪᱤᱛᱟᱹᱱ ᱢᱟᱱᱰᱤ, ᱟᱹᱛᱩ ᱥᱤᱢᱯᱩᱨᱟᱹ᱾ ᱟᱨ ᱱᱤᱛᱚᱜ ᱱᱚᱰᱮ ᱯᱮ ᱧᱮᱞ ᱫᱟᱲᱮᱭᱟᱜ ᱠᱟᱱᱟ, ᱜᱟᱹᱢᱵᱷᱟᱹᱨᱤᱭᱟᱹ ᱜᱚᱨᱟᱢ, ᱞᱮᱸᱰᱨᱟ ᱜᱚᱨᱟᱢ ᱨᱮᱱᱟᱜ ᱦᱚᱨ ᱱᱤᱛᱚᱜ ᱪᱮᱫ ᱞᱮᱠᱟ ᱚᱵᱚᱥᱛᱷᱟ ᱦᱩᱭᱩᱜ ᱠᱟᱱᱟ᱾ ᱱᱤᱛᱚᱜ ᱱᱚᱰᱮ ᱜᱟᱹᱰᱭᱟᱹ ᱞᱮᱠᱟ ᱥᱮ ᱰᱚᱰᱷᱟ ᱞᱮᱠᱟ ᱧᱮᱞᱚᱜ ᱠᱟᱱᱟ᱾ ᱟᱨ ᱠᱳᱱᱳ ᱥᱚᱨᱠᱟᱨ ᱠᱚ ᱮᱠᱥᱮᱱ ᱵᱟᱠᱚ ᱦᱟᱛᱟᱣᱮᱫᱼᱟ᱾ ᱱᱚᱰᱮ ᱟᱹᱰᱤ ᱜᱟᱱ ᱮᱠᱥᱤᱰᱮᱱᱴ ᱦᱩᱭᱩᱜ ᱠᱟᱱᱟ, ᱱᱚᱝᱠᱟ ᱜᱮ ᱜᱟᱹᱰᱤ ᱠᱚ ᱛᱟᱹᱠᱤᱡᱚᱜ ᱠᱟᱱᱟ, ᱥᱟᱭᱠᱮᱞ ᱠᱚ ᱯᱟᱧᱪᱟᱨᱚᱜ ᱠᱟᱱ ᱛᱟᱠᱚᱣᱟ᱾ ᱠᱳᱱᱳ ᱥᱚᱨᱠᱟᱨ ᱮᱠᱥᱮᱱ ᱵᱟᱠᱚ ᱦᱟᱛᱟᱣᱮᱫᱼᱟ᱾ ᱱᱤᱛᱚᱜ ᱟᱵᱚ ᱵᱚᱱ ᱧᱮᱞ ᱫᱟᱲᱮᱭᱟᱜ ᱠᱟᱱᱟ, ᱥᱚᱨᱠᱟᱨ ᱴᱷᱮᱱ ᱤᱧ ᱠᱷᱚᱡᱚᱜ ᱠᱟᱱᱟ ᱠᱤ ᱱᱚᱣᱟ ᱦᱚᱨ ᱫᱚᱦᱲᱟᱭ ᱵᱮᱱᱟᱣ ᱢᱟᱭ, ᱱᱤᱛᱚᱜ ᱫᱚᱦᱲᱟᱭ ᱨᱤᱯᱮᱭᱟᱨᱤᱝ ᱢᱟ ᱠᱤ, ᱤᱧ ᱠᱷᱚᱡᱚᱜ ᱠᱟᱱᱟ᱾ ᱱᱚᱣᱟ ᱰᱟᱦᱟᱨ ᱵᱟᱠᱷᱨᱟ ᱥᱚᱨᱠᱟᱨ ᱨᱮᱱ ᱟᱹᱢᱟᱹᱞᱤᱭᱟᱹ ᱠᱚ ᱟᱭᱢᱟ ᱫᱷᱟᱣ ᱠᱚ ᱢᱮᱱ ᱟᱠᱟᱫ ᱠᱚᱣᱟ, ᱢᱮᱱᱠᱷᱟᱱ ᱵᱟᱝ ᱠᱚ ᱟᱹᱨᱩ ᱯᱷᱮᱨᱟᱣ ᱟᱠᱟᱫᱼᱟ ᱰᱟᱦᱟᱨ᱾ ᱱᱚᱣᱟ ᱦᱚᱨ ᱛᱮᱜᱮ ᱥᱚᱨᱠᱟᱨᱤ ᱟᱹᱢᱟᱹᱞᱤᱭᱟᱹ ᱢᱮᱱᱫᱚ ᱥᱟᱱᱟᱢ ᱢᱟᱹᱱᱢᱤ ᱜᱮᱠᱚ ᱦᱮᱡ ᱥᱮᱱᱚᱜᱼᱟ, ᱢᱮᱱᱠᱷᱟᱱ ᱰᱟᱦᱟᱨ ᱵᱮᱱᱟᱣ ᱨᱮᱱᱟᱜ ᱠᱟᱛᱷᱟ ᱞᱟᱹᱭ ᱠᱟᱛᱮ ᱨᱮᱦᱚᱸ ᱚᱱᱟ ᱰᱟᱦᱟᱨ ᱠᱟᱛᱷᱟ ᱨᱮᱜᱮ ᱛᱟᱦᱮᱸ ᱠᱟᱱᱟ᱾ ᱛᱤᱥ ᱵᱮᱱᱟᱜᱼᱟ ᱱᱚᱣᱟ ᱦᱚᱨ ᱟᱨ ᱢᱟᱹᱱᱢᱤ ᱠᱚ ᱛᱤᱥ ᱱᱟᱯᱟᱭ ᱰᱟᱦᱟᱨ ᱛᱮᱠᱚ ᱛᱟᱲᱟᱢᱟ, ᱚᱱᱟ ᱢᱟ ᱚᱠᱛᱚ ᱜᱮᱭ ᱞᱟᱹᱭᱟ᱾ ᱤᱥᱴ ᱥᱤᱝᱵᱷᱩᱢ ᱠᱷᱚᱱ ᱩᱯᱮᱱᱫᱨᱚ ᱦᱮᱢᱵᱨᱚᱢᱟᱜ ᱨᱤᱯᱳᱨᱴ, ᱴᱨᱟᱭᱤᱵᱽ ᱴᱤᱵᱷᱤ᱾ ᱫᱤᱱᱟᱹᱢ ᱦᱤᱞᱳᱜ ᱧᱩ ᱵᱩᱞ ᱠᱟᱛᱮ ᱚᱲᱟᱜ ᱛᱮᱭ ᱨᱩᱣᱟᱹᱲ ᱦᱤᱡᱩᱜᱼᱟ ᱢᱟᱛᱟᱞ ᱡᱟᱶᱟᱭ᱾ ᱡᱟᱦᱟᱱᱟᱜ ᱢᱮᱱ ᱞᱮᱠᱷᱟᱱ ᱜᱮ ᱦᱩᱭᱩᱜᱚᱜᱼᱟ ᱛᱟᱯᱟᱢ ᱠᱷᱟᱹᱯᱟᱹᱨᱤ᱾ ᱟᱨ ᱱᱚᱣᱟ ᱠᱷᱟᱹᱯᱟᱹᱨᱤ ᱛᱟᱯᱟᱢ ᱚᱠᱛᱚ ᱚᱲᱟᱜ ᱮᱨᱟᱣᱟᱜ ᱫᱷᱟᱠᱞᱟᱣ ᱛᱮ ᱡᱤᱣᱤ ᱪᱟᱞᱟᱣᱮᱱ ᱛᱟᱭᱟ ᱪᱳᱭᱛᱚᱱ ᱳᱨᱟᱣᱟᱜ᱾ ᱵᱟᱰᱟᱭ ᱧᱟᱢ ᱟᱠᱟᱱᱟ ᱡᱮ ᱪᱳᱭᱛᱚᱱ ᱳᱨᱟᱣᱟᱜ ᱚᱲᱟᱜ ᱫᱚ ᱦᱩᱭᱩᱜ ᱠᱟᱱ ᱛᱟᱭᱟ ᱵᱟᱱᱟᱨᱦᱟᱴ ᱵᱞᱚᱠ ᱨᱮᱱᱟᱜ ᱜᱮᱸᱫᱽᱨᱟᱯᱟᱲᱟ ᱪᱟ ᱵᱟᱜᱟᱱ ᱴᱚᱴᱷᱟ ᱨᱮ᱾ ᱥᱤᱸᱜᱮ ᱢᱟᱦᱟ ᱦᱤᱞᱳᱜ ᱯᱟᱹᱣᱨᱟᱹ ᱧᱩ ᱠᱟᱛᱮ ᱚᱲᱟᱜ ᱛᱮᱭ ᱦᱮᱡ ᱞᱮᱱᱟ ᱟᱨ ᱚᱲᱟᱜ ᱨᱮᱱ ᱛᱤᱨᱤ ᱡᱩᱨᱤ ᱛᱟᱹᱠᱤᱱ ᱩᱱᱠᱤᱱᱟᱜ ᱛᱟᱯᱟᱢ ᱦᱩᱭᱮᱱ ᱛᱟᱹᱠᱤᱱᱟ ᱱᱚᱣᱟ ᱯᱟᱹᱣᱨᱟᱹ ᱧᱩ ᱠᱷᱟᱹᱛᱤᱨ ᱛᱮ᱾ ᱟᱨ ᱡᱟᱦᱟᱸ ᱠᱷᱟᱹᱛᱤᱨ ᱚᱲᱟᱜ ᱮᱨᱟ ᱫᱚ ᱩᱱᱤ ᱴᱷᱮᱞᱟᱣ ᱞᱮᱫᱮᱭᱟ ᱟᱨ ᱚᱱᱟ ᱴᱷᱮᱞᱟᱣ ᱠᱷᱟᱹᱛᱤᱨ ᱛᱮ ᱩᱱᱤ ᱦᱚᱸᱭ ᱵᱷᱤᱸᱫᱟᱹᱲ ᱮᱱᱟ ᱧᱩ ᱵᱩᱞ ᱠᱷᱟᱹᱛᱤᱨ᱾ ᱟᱨ ᱚᱱᱟ ᱵᱷᱤᱸᱫᱟᱹᱲ ᱨᱮᱜᱮ ᱩᱱᱤᱭᱟᱜ ᱵᱚᱦᱚᱜ ᱠᱷᱚᱱ ᱡᱷᱤᱨᱚ ᱡᱷᱚᱨᱚ ᱢᱟᱭᱟᱢ ᱡᱚᱨᱚᱭᱮᱱ ᱛᱟᱭᱟ᱾ ᱢᱮᱱᱠᱷᱟᱱ ᱚᱱᱟ ᱛᱟᱭᱚᱢ ᱩᱱᱤ ᱡᱩᱫᱤᱭᱳ ᱦᱚᱥᱯᱤᱴᱟᱞ ᱛᱮᱠᱚ ᱤᱫᱤ ᱞᱮᱫᱮᱭᱟ, ᱦᱚᱥᱯᱤᱴᱟᱞ ᱨᱮᱱ ᱰᱟᱠᱛᱟᱨ ᱩᱱᱤ ᱫᱚ ᱜᱩᱨ ᱢᱮᱱᱛᱮ ᱠᱚ ᱪᱷᱟᱹᱴᱭᱟᱹᱨ ᱠᱮᱫᱮᱭᱟ᱾ ᱚᱱᱟ ᱛᱟᱭᱚᱢ ᱱᱤᱛ ᱯᱩᱞᱤᱥ ᱩᱱᱤ ᱚᱲᱟᱜ ᱮᱨᱟ ᱠᱚ ᱮᱨᱮᱥᱴ ᱟᱠᱟᱫᱮᱭᱟ᱾ ᱛᱮᱦᱮᱧᱟᱜ ᱥᱟᱱᱛᱟᱲᱤ ᱥᱯᱮᱥᱟᱞ ᱱᱚᱰᱮ ᱜᱮᱧ ᱢᱩᱪᱟᱹᱫ ᱠᱮᱜᱼᱟ᱾ ᱡᱚᱦᱟᱨ᱾ Santali Special, sponsored by Nature Pure, rice bran oil and mustard oil, 100% natural and 100% healthy. Co-sponsored by Kalyani Fish Feed, faster growth and maximum farming profits.